ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱟᱵᱚᱨᱮᱱ ᱵᱟᱲᱟᱭ ᱜᱮᱭᱟᱵᱚᱱ ᱡᱟᱦᱟᱸᱭ ᱢᱟᱨᱟᱝ ᱱᱟᱭᱠᱮ ᱵᱟᱵᱟ ᱢᱮᱱᱟᱭ ᱛᱟᱵᱚᱱ ᱵᱟᱦᱟ ᱜᱟᱲ ᱨᱮᱱ, ᱛᱚ ᱚᱸᱰᱮ ᱜᱮ ᱵᱚᱸᱜᱟ ᱵᱩᱨᱩ ᱠᱟᱹᱢᱤ ᱦᱚᱨᱟ ᱠᱚ ᱢᱮᱱᱟᱜᱼᱟ ᱦᱟᱸᱜ 9 ᱟᱜᱚᱥᱴ ᱨᱮ᱾ ᱛᱚ ᱚᱸᱰᱮ ᱟᱭᱢᱟ ᱦᱚᱲ ᱵᱚᱱ ᱵᱟᱲᱟᱭᱟ ᱡᱮ ᱟᱵᱚᱨᱮᱱ ᱪᱟᱸᱫᱳ ᱵᱚᱸᱜᱟ ᱢᱮᱱᱟᱭᱟ᱾ ᱪᱟᱸᱫᱳ ᱵᱚᱸᱜᱟ ᱫᱚ ᱵᱚᱸᱜᱟ ᱵᱩᱨᱩ ᱠᱟᱱᱟᱭ ᱥᱮ ᱥᱩᱫᱷᱩ ᱜᱮ ᱪᱟᱸᱫᱳ ᱵᱚᱸᱜᱟ ᱢᱟᱱᱮ ᱩᱱᱤ ᱫᱚ ᱥᱩᱫᱷᱩ ᱧᱩᱛᱩᱢ ᱨᱮᱱ ᱠᱟᱱᱟᱭ? ᱛᱚ ᱚᱱᱟᱜᱮ ᱡᱟᱦᱟᱸ ᱥᱟᱹᱨᱤ ᱥᱚᱴᱷᱤᱠᱟᱜ ᱡᱟᱦᱟᱸ ᱠᱟᱱᱟ, ᱚᱸᱰᱮ ᱱᱟᱭᱠᱮ ᱵᱟᱵᱟᱭ ᱢᱮᱱᱫᱟ ᱡᱮ ᱪᱟᱸᱫᱳ ᱵᱚᱸᱜᱟᱭ ᱟᱬᱜᱚᱱᱟ, ᱢᱟᱱᱮ ᱦᱚᱲ ᱨᱮ ᱪᱮᱫᱠᱟ ᱠᱚ ᱟᱬᱜᱚᱱᱟᱠᱚ ᱵᱚᱸᱜᱟ ᱵᱩᱨᱩ, ᱚᱱᱠᱟ ᱞᱮᱠᱟ ᱵᱷᱟᱵᱽ ᱛᱮᱜᱮ᱾ ᱛᱚ ᱟᱨᱚ ᱚᱱᱠᱟ ᱞᱮᱠᱟᱱᱟᱜ ᱟᱹᱰᱤᱜᱟᱱ ᱱᱟᱴᱚᱠ ᱠᱚ ᱦᱩᱭᱩᱜᱼᱟ ᱦᱟᱸᱜ, ᱟᱵᱚ ᱥᱟᱱᱛᱟᱲ ᱥᱚᱢᱟᱡᱽ ᱪᱮᱫ ᱞᱮᱠᱟᱱ ᱦᱟᱞᱟᱛ ᱨᱮ ᱢᱮᱱᱟᱜᱼᱟ᱾ ᱛᱚ ᱚᱱᱟ ᱠᱚ ᱵᱟᱨᱮᱛᱮ ᱟᱹᱰᱤᱜᱟᱱ ᱠᱟᱛᱷᱟ ᱠᱚᱭ ᱢᱮᱱ ᱠᱟᱫᱟ ᱟᱵᱚᱨᱮᱱ ᱢᱟᱨᱟᱝ ᱱᱟᱭᱠᱮ ᱵᱟᱵᱟ, ᱡᱟᱦᱟᱸᱭ ᱵᱟᱲᱟᱭᱟᱵᱚᱱ ᱡᱮ ᱵᱤᱫᱩ ᱪᱟᱸᱫᱟᱱ ᱡᱟᱦᱮᱨ ᱜᱟᱲ ᱨᱮᱱ ᱡᱟᱦᱟᱸᱭ ᱢᱟᱨᱟᱝ ᱱᱟᱭᱠᱮ ᱵᱟᱵᱟ ᱢᱮᱱᱟᱭ ᱛᱟᱵᱚᱱ᱾ ᱛᱚ ᱩᱱᱠᱤᱱ ᱜᱮ ᱟᱹᱰᱤᱜᱟᱱ ᱠᱟᱛᱷᱟ ᱠᱤᱱ ᱢᱮᱱ ᱠᱟᱫᱟ, ᱚᱱᱟ ᱠᱚᱵᱚᱱ ᱟᱸᱡᱚᱢᱟ ᱦᱟᱸᱜ᱾ ᱵᱟᱯᱞᱟ ᱠᱚ ᱵᱟᱨᱮᱛᱮ ᱡᱟᱦᱟᱸ ᱠᱚ ᱱᱤᱭᱮ, ᱵᱟᱯᱞᱟ ᱠᱚ ᱵᱟᱨᱮᱛᱮ ᱡᱟᱦᱟᱸ ᱟᱵᱚ ᱱᱤᱛᱚᱜ ᱨᱟᱺᱰᱤᱜ ᱠᱟᱱᱟ ᱠᱚ, ᱪᱷᱟᱹᱰᱣᱤᱜ ᱠᱟᱱᱟ ᱠᱚ, ᱢᱟᱱᱮ ᱟᱹᱰᱤ ᱨᱚᱠᱚᱢ ᱚᱵᱚᱥᱛᱷᱟ ᱦᱩᱭᱩᱜ ᱠᱟᱱᱟ, ᱟᱹᱰᱤ ᱨᱚᱠᱚᱢ, ᱢᱟᱱᱮ ᱟᱹᱰᱤ ᱞᱮᱠᱟᱱ ᱦᱚᱲᱟᱜ ᱜᱮ ᱟᱹᱰᱤ ᱨᱚᱠᱚᱢ ᱦᱟᱞᱟᱛ ᱦᱩᱭᱩᱜ ᱠᱟᱱ ᱛᱟᱵᱚᱱᱟ᱾ ᱠᱤᱱᱛᱩ ᱪᱮᱫ ᱠᱷᱟᱹᱛᱤᱨ ᱱᱚᱣᱟ ᱠᱚ ᱚᱥᱩᱵᱤᱫᱷᱟ ᱦᱩᱭᱩᱜ ᱠᱟᱱᱟ, ᱛᱚ ᱚᱱᱟ ᱠᱚ ᱵᱟᱨᱮᱛᱮ ᱟᱹᱰᱤ ᱜᱟᱱ ᱠᱟᱛᱷᱟ ᱠᱚ ᱢᱮᱱ ᱠᱟᱫᱟ᱾ ᱚᱱᱟ ᱠᱚ ᱚᱸᱰᱮ ᱦᱟᱸᱜ ᱩᱱ ᱦᱤᱞᱳᱜ ᱚᱱᱟ ᱠᱚ ᱵᱟᱨᱮ ᱛᱮᱠᱚ ᱵᱚᱸᱜᱟ ᱵᱩᱨᱩ ᱠᱚ ᱠᱩᱞᱤ ᱠᱚᱣᱟ, ᱚᱱᱟ ᱠᱚ ᱱᱤᱭᱮ ᱜᱟᱯᱟᱞ ᱢᱟᱨᱟᱣ ᱦᱩᱭᱩᱜᱼᱟ ᱦᱟᱸᱜ᱾ ᱛᱚ ᱪᱚᱞᱚ ᱛᱟᱦᱚᱞᱮ ᱢᱟᱨᱟᱝ ᱱᱟᱭᱠᱮ ᱵᱟᱵᱟ ᱡᱟᱦᱟᱸ ᱠᱤᱱ ᱢᱮᱱᱫᱟ ᱚᱱᱟ ᱠᱚᱵᱚᱱ ᱧᱮᱞ ᱠᱟᱜ ᱞᱮᱜᱮ ᱯᱳᱭᱞᱳ ᱛᱮ᱾ ᱴᱷᱤᱠ ᱜᱮᱭᱟ, ᱪᱚᱞᱚ᱾ ᱡᱚᱦᱟᱨ ᱜᱮ, ᱫᱤᱥᱚᱢ ᱡᱟᱠᱟᱛ ᱥᱟᱱᱟᱢ ᱥᱟᱱᱛᱟᱲ ᱢᱟᱹᱱᱢᱤ ᱠᱚᱴᱷᱮᱱ ᱞᱟᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ᱾ ᱱᱚᱜᱼᱚᱭ ᱵᱚᱱ ᱧᱮᱞᱮᱫᱼᱟ ᱫᱤᱥᱚᱢ ᱡᱟᱦᱮᱨ ᱜᱟᱲ ᱡᱟᱦᱟᱸ ᱨᱮ ᱢᱮᱱᱟᱜ ᱛᱟᱵᱚᱱᱟ ᱨᱟᱹᱯᱩᱫ ᱨᱟᱹᱯᱩᱫ ᱵᱚᱸᱜᱟ ᱚᱲᱟᱜ ᱡᱟᱦᱟᱸ ᱠᱟᱱᱟ, ᱚᱱᱟ ᱵᱚᱸᱜᱟ ᱚᱲᱟᱜ ᱠᱷᱚᱱᱟᱜ, ᱵᱚᱸᱜᱟ ᱩᱢᱩᱞ ᱠᱷᱚᱱᱟᱜ ᱢᱤᱫᱴᱟᱝ ᱵᱷᱤᱰᱤᱭᱳ ᱵᱚᱱ ᱵᱮᱱᱟᱣᱮᱫᱼᱟ᱾ ᱱᱚᱰᱮ ᱢᱤᱫᱴᱟᱝ ᱥᱟᱭᱤᱱ ᱵᱳᱨᱰ ᱵᱚᱱ ᱧᱮᱞᱮᱫᱼᱟ, ᱚᱸᱰᱮ ᱠᱮᱞᱮᱱᱰᱟᱨ ᱢᱤᱫᱴᱟᱝ ᱫᱚᱦᱚ ᱟᱠᱟᱱᱟ, ᱡᱟᱦᱟᱸ ᱫᱤᱥᱚᱢ ᱡᱟᱦᱮᱨ ᱜᱟᱲ ᱠᱷᱚᱱᱟᱜ ᱱᱤᱭᱟᱹ ᱫᱷᱟᱣ ᱵᱮᱱᱟᱣ ᱦᱩᱭ ᱞᱮᱱᱟ᱾ ᱱᱚᱰᱮ ᱱᱚᱣᱟ ᱠᱮᱞᱮᱱᱰᱟᱨ ᱡᱟᱦᱟᱸᱭ ᱠᱚ ᱮᱠᱷᱚᱱ ᱟᱹᱣᱨᱤ ᱵᱚᱱ ᱦᱟᱛᱟᱣᱟ, ᱦᱟᱛᱟᱣ ᱛᱟᱵᱚᱱ ᱯᱮ, ᱠᱟᱨᱚᱱ ᱱᱚᱣᱟ ᱠᱮᱞᱮᱱᱰᱟᱨ ᱵᱚᱱ ᱦᱟᱛᱟᱣ ᱞᱮᱠᱷᱟᱱ ᱟᱵᱚ ᱥᱟᱱᱛᱟᱲᱟᱜ ᱡᱷᱚᱛᱚᱣᱟᱜ ᱵᱚᱱ ᱧᱟᱢ ᱫᱟᱲᱮᱭᱟᱜᱼᱟ᱾ ᱫᱤᱠᱩᱣᱟᱜ ᱠᱮᱞᱮᱱᱰᱟᱨ ᱨᱮ ᱚᱠᱟ ᱞᱮᱠᱟ ᱫᱤᱠᱩᱣᱟᱜ ᱯᱚᱨᱚᱵᱽ ᱯᱩᱱᱟᱹᱭ ᱠᱚ ᱢᱮᱱᱟᱜᱼᱟ, ᱛᱤᱥ ᱛᱤᱥ ᱚᱠᱟ ᱛᱟᱹᱨᱤᱠᱷ ᱨᱮᱠᱚ ᱵᱚᱸᱜᱟᱜᱼᱟ, ᱪᱮᱫ ᱠᱚ ᱪᱤᱠᱟᱹᱜᱼᱟ, ᱵᱟᱦᱟ, ᱢᱟᱱᱮ ᱪᱮᱫ ᱠᱚ ᱛᱟᱠᱚ, ᱡᱷᱚᱛᱚᱣᱟᱜ ᱢᱮᱱᱟᱜ ᱛᱟᱠᱚᱣᱟ᱾ ᱚᱱᱠᱟ ᱟᱵᱚ ᱱᱚᱣᱟ ᱡᱟᱦᱟᱸ ᱠᱮᱞᱮᱱᱰᱟᱨ ᱱᱚᱰᱮ ᱠᱷᱚᱱᱟᱜ ᱵᱮᱱᱟᱣ ᱟᱠᱟᱱᱟ, ᱠᱷᱩᱫ ᱵᱚᱸᱜᱟ ᱥᱟᱞᱟᱜ ᱨᱚᱲ ᱨᱚᱯᱚᱲ ᱠᱟᱛᱮ ᱵᱮᱱᱟᱣ ᱟᱠᱟᱱᱟ, ᱧᱟᱢ ᱟᱠᱟᱱᱟ᱾ ᱯᱮᱭᱟ ᱛᱟᱹᱨᱤᱠᱷ ᱜᱮ ᱢᱮᱱᱟᱜᱼᱟ ᱥᱟᱱᱛᱟᱲ ᱛᱮ, ᱯᱩᱭᱞᱩ ᱨᱮ ᱥᱟᱱᱛᱟᱲ ᱛᱮ ᱢᱮᱱᱟᱜᱼᱟ, ᱟᱵᱚ ᱫᱚ ᱠᱩᱱᱟᱹᱢᱤ ᱠᱷᱚᱱᱟᱜ ᱪᱟᱸᱫᱚ ᱵᱚᱱ ᱞᱮᱠᱷᱟᱭᱮᱭᱟ ᱥᱟᱱᱛᱟᱲ ᱛᱮ, ᱛᱟᱨᱯᱚᱨᱮ ᱵᱟᱝᱞᱟ ᱛᱮ, ᱤᱝᱨᱮᱡᱤ ᱛᱮᱦᱚᱸ ᱚᱱᱟ ᱵᱚᱱ ᱧᱟᱢ ᱜᱮᱭᱟ᱾ ᱚᱱᱟ ᱠᱷᱟᱹᱛᱤᱨ ᱡᱚᱛᱚ ᱜᱮ ᱡᱟᱦᱟᱸᱭ ᱠᱚ ᱱᱤᱛ ᱫᱷᱟᱹᱨᱤᱡ ᱟᱹᱣᱨᱤ ᱵᱚᱱ ᱦᱟᱛᱟᱣᱟ, ᱦᱟᱛᱟᱣ ᱢᱟᱵᱚᱱ ᱮᱠᱫᱚᱢ᱾ ᱟᱨ ᱠᱚᱢ ᱜᱮ ᱢᱮᱱᱟᱜᱼᱟ, ᱪᱟᱵᱟ ᱦᱮᱡ ᱟᱠᱟᱱᱟ᱾ ᱱᱤᱭᱟᱹ ᱫᱷᱟᱣ ᱰᱷᱮᱨ ᱜᱮ ᱵᱮᱱᱟᱣ ᱦᱚᱪᱚ ᱦᱩᱭ ᱞᱮᱱᱟ, ᱟᱨ ᱢᱟᱛᱨᱚ ᱢᱤᱫᱴᱟᱝ ᱵᱷᱟᱱᱰᱤᱞ ᱜᱮ ᱥᱟᱨᱮᱡ ᱟᱠᱟᱱᱟ, ᱚᱱᱟᱨᱮ ᱢᱟᱛᱨᱚ 50ᱴᱤ ᱚᱱᱠᱟ ᱥᱟᱨᱮᱡ ᱢᱮᱱᱟᱜᱼᱟ᱾ ᱡᱟᱦᱟᱸᱭ ᱠᱚ ᱟᱹᱣᱨᱤ ᱵᱚᱱ ᱦᱟᱛᱟᱣᱟ, ᱦᱟᱛᱟᱣ ᱠᱟᱜ ᱢᱟᱵᱚᱱ, ᱠᱟᱨᱚᱱ ᱥᱟᱨᱟ ᱡᱤᱵᱚᱱ ᱱᱚᱣᱟ ᱠᱮᱞᱮᱱᱰᱟᱨ ᱫᱚ ᱟᱯᱮᱭᱟᱜ ᱠᱟᱹᱢᱤ ᱨᱮ ᱞᱟᱜᱟᱣ ᱫᱟᱲᱮᱭᱟᱜᱼᱟ᱾ ᱠᱟᱨᱚᱱ ᱵᱚᱸᱜᱟ ᱥᱟᱞᱟᱜ ᱨᱚᱯᱚᱲ ᱠᱟᱛᱮ ᱞᱤᱧ ᱧᱟᱢ ᱟᱠᱟᱫᱼᱟ ᱟᱨ ᱞᱤᱧ ᱵᱮᱱᱟᱣ ᱦᱚᱪᱚ ᱟᱠᱟᱫᱼᱟ᱾ ᱛᱤᱥ ᱵᱚᱱ ᱵᱟᱦᱟᱜᱼᱟ, ᱛᱤᱥ ᱵᱚᱱ ᱥᱚᱦᱨᱟᱭᱚᱜᱼᱟ, ᱛᱤᱥ ᱵᱚᱱ ᱥᱟᱠᱨᱟᱛᱚᱜᱼᱟ, ᱥᱚᱴᱷᱤᱠ ᱡᱟᱦᱟᱸ ᱵᱚᱸᱜᱟ ᱮᱢ ᱪᱟᱞ ᱡᱟᱦᱟᱸ ᱫᱤᱱ ᱠᱟᱱᱟ, ᱜᱚᱴᱟ ᱴᱷᱤᱠᱟᱹ ᱫᱤᱱ ᱠᱟᱱᱟ, ᱚᱱᱟ ᱵᱚᱱ ᱧᱟᱢ ᱫᱟᱲᱮᱭᱟᱜᱼᱟ᱾ ᱚᱱᱟ ᱠᱷᱟᱹᱛᱤᱨ ᱱᱚᱣᱟ ᱠᱮᱞᱮᱱᱰᱟᱨ ᱡᱟᱦᱟᱸᱭ ᱵᱚᱱ ᱦᱟᱛᱟᱣᱟ, ᱦᱟᱛᱟᱣ ᱢᱟᱵᱚᱱ᱾ ᱟᱨ ᱛᱮᱦᱮᱧ ᱡᱟᱦᱟᱸ ᱚᱸᱰᱮ ᱥᱟᱭᱤᱱᱵᱳᱨᱰ ᱢᱤᱫᱴᱟᱝ ᱵᱚᱱ ᱧᱮᱞᱮᱫᱼᱟ ᱦᱟᱸᱜ, ᱥᱟᱱ ᱵᱚᱸᱜᱟ ᱪᱟᱞᱟᱜ ᱠᱟᱱᱟ ᱟᱵᱚ ᱥᱟᱱᱛᱟᱲ ᱛᱮᱫᱚ, ᱡᱟᱦᱟᱸᱭ ᱠᱩᱱᱟᱹᱢᱤ ᱨᱮᱱᱟᱜ ᱪᱟᱸᱫᱚ ᱵᱚ ᱞᱮᱠᱷᱟᱭᱮᱭᱟ, ᱟᱨ ᱡᱟᱦᱟᱸᱭ ᱟᱢᱵᱟᱵᱟᱹᱥᱭᱟᱹ ᱨᱮᱱᱟᱜ ᱪᱟᱸᱫᱚ ᱠᱚ ᱞᱮᱠᱷᱟᱭᱮᱭᱟ, ᱩᱱᱠᱩ ᱫᱚ ᱵᱷᱮᱜᱟᱨᱚᱜ ᱛᱟᱠᱚᱣᱟ ᱦᱟᱸᱜ᱾ ᱠᱟᱨᱚᱱ ᱟᱢᱵᱟᱵᱟᱹᱥᱭᱟᱹ ᱠᱟᱲᱟᱝ ᱠᱩᱪᱟᱹᱝ ᱧᱩᱛᱟᱹᱛ ᱠᱷᱚᱱᱟᱜ ᱡᱟᱦᱟᱸ ᱪᱟᱸᱫᱚ ᱠᱚ ᱞᱮᱠᱷᱟᱭᱮᱭᱟ, ᱡᱟᱦᱟᱸᱭ ᱵᱟᱹᱲᱤᱡ ᱵᱚᱸᱜᱟ ᱠᱚ ᱥᱮᱵᱟ ᱧᱩᱛᱟᱹᱛ ᱨᱮᱜᱮ ᱠᱚ ᱛᱟᱦᱮᱱᱟ, ᱠᱟᱨᱚᱱ ᱵᱟᱹᱲᱤᱡ ᱵᱚᱸᱜᱟ ᱥᱮᱵᱟ ᱦᱚᱲ ᱫᱚ ᱧᱩᱛᱟᱹᱛ ᱠᱷᱚᱱᱟᱜ ᱫᱤᱱ ᱠᱚ ᱟᱨᱟᱢᱵᱚᱭᱟ᱾ ᱟᱢᱵᱟᱵᱟᱹᱥᱭᱟᱹ ᱠᱷᱚᱱᱟᱜ, ᱠᱮᱪᱟᱜ ᱪᱟᱸᱫᱚ ᱠᱷᱚᱱᱟᱜ, ᱩᱱᱤ ᱥᱤᱵᱟᱜ ᱵᱚᱦᱚᱜ ᱨᱮ ᱠᱮᱪᱟᱜ ᱪᱟᱸᱫᱚ ᱢᱮᱱᱟᱭᱟ᱾ ᱢᱮᱱᱠᱷᱟᱱ ᱟᱵᱚ ᱡᱟᱦᱟᱸ ᱵᱚᱸᱜᱟ ᱩᱢᱩᱞ, ᱡᱟᱦᱟᱸ ᱵᱚᱸᱜᱟ ᱥᱟᱞᱟᱜ ᱨᱚᱯᱚᱲᱚᱜ ᱦᱚᱲ ᱡᱟᱦᱟᱸᱭ ᱠᱟᱱᱟ ᱵᱚᱱ, ᱡᱟᱦᱮᱨ ᱵᱚᱸᱜᱟ ᱠᱷᱟᱹᱴᱤ ᱥᱟᱱᱛᱟᱲ ᱠᱟᱱᱟ ᱵᱚᱱ, ᱡᱟᱦᱟᱸᱭ ᱥᱚᱛᱮ ᱥᱚᱛ ᱥᱚᱵᱷᱚ ᱧᱚᱜ ᱢᱮᱱᱟᱜ ᱵᱚᱱᱟ, ᱟᱵᱚ ᱫᱚ ᱠᱩᱱᱟᱹᱢᱤ ᱠᱷᱚᱱᱟᱜ ᱪᱟᱸᱫᱚ ᱵᱚᱱ ᱞᱮᱠᱷᱟᱭᱟ, ᱠᱟᱨᱚᱱ ᱠᱩᱱᱟᱹᱢᱤ ᱨᱮ ᱰᱤᱜᱽ ᱰᱤᱜᱽ ᱮ ᱛᱮᱨ ᱫᱮᱡᱟᱭ ᱢᱟᱨᱥᱟᱞᱟᱭ᱾ ᱟᱫᱚ ᱵᱚᱸᱜᱟ ᱮᱢ ᱪᱟᱞ ᱡᱟᱦᱟᱸ ᱠᱮᱞᱮᱱᱰᱟᱨ ᱵᱤᱱ ᱥᱚᱫᱚᱨ ᱠᱮᱜᱼᱟ, ᱥᱟᱶᱛᱮ ᱥᱟᱱ ᱠᱩᱱᱟᱹᱢᱤ ᱡᱟᱦᱟᱸ ᱠᱟᱱᱟ ᱦᱟᱸᱜ, ᱱᱚᱜᱼᱚᱭ ᱢᱟᱦᱟ ᱢᱟᱹᱦᱤᱛ ᱤᱧ ᱞᱟᱹᱭ ᱟᱯᱮ ᱠᱟᱱᱟ ᱦᱟᱸᱜ᱾ ᱟᱨ ᱫᱤᱥᱚᱢ ᱡᱟᱦᱮᱨ ᱜᱟᱲ ᱨᱮ ᱯᱨᱚᱛᱮᱠ ᱠᱩᱱᱟᱹᱢᱤ ᱨᱮ ᱵᱚᱸᱜᱟ ᱵᱩᱨᱩ ᱦᱩᱭᱩᱜᱼᱟ, ᱱᱚᱣᱟ ᱡᱷᱚᱛᱚ ᱜᱮᱵᱚᱱ ᱵᱟᱲᱟᱭᱟ᱾ ᱛᱚ ᱱᱚᱣᱟ ᱡᱟᱦᱟᱸ ᱥᱟᱱ ᱠᱩᱱᱟᱹᱢᱤ ᱠᱟᱱᱟ ᱦᱟᱸᱜ, ᱱᱚᱣᱟ ᱠᱩᱱᱟᱹᱢᱤ ᱨᱮᱦᱚᱸ ᱟᱹᱰᱤ ᱢᱟᱨᱟᱝ ᱵᱚᱸᱜᱟ ᱵᱩᱨᱩ ᱢᱮᱱᱟᱜ ᱛᱟᱵᱚᱱᱟ᱾ ᱡᱟᱦᱟᱸ ᱥᱮᱫᱟᱭ ᱟᱵᱚ ᱦᱟᱲᱟᱢ ᱵᱩᱲᱦᱤ ᱠᱷᱚᱱ ᱵᱚᱱ ᱟᱸᱡᱚᱢ ᱟᱠᱟᱫᱼᱟ, "ᱪᱟᱸᱫᱳ ᱵᱚᱸᱜᱟ, ᱪᱟᱸᱫᱳ ᱵᱚᱸᱜᱟ, ᱦᱮ ᱪᱟᱸᱫᱳ ᱵᱚᱸᱜᱟ, ᱦᱟᱝᱠᱟᱭᱱᱟᱞᱮ, ᱱᱟᱝᱠᱟᱭᱱᱟᱞᱮ, ᱚᱠᱟᱭᱮᱱᱟᱢ, ᱫᱮ ᱧᱮᱞ ᱞᱮᱢ, ᱪᱮᱫᱟᱜ ᱵᱟᱢ ᱧᱮᱞᱮᱫ ᱞᱮᱭᱟ?" ᱪᱟᱸᱫᱳ ᱵᱚᱸᱜᱟ ᱴᱷᱮᱱ ᱵᱚᱱ ᱨᱟᱜᱟ ᱥᱮ? ᱪᱟᱸᱫᱳ ᱵᱚᱸᱜᱟ ᱫᱚ ᱚᱠᱚᱭ ᱵᱚᱸᱜᱟ ᱠᱟᱱᱟᱭ? ᱪᱤᱞᱤ ᱵᱚᱸᱜᱟ ᱠᱟᱱᱟᱭ? ᱟᱹᱰᱤ ᱫᱟᱲᱮᱭᱟᱱ ᱵᱚᱸᱜᱟ ᱠᱟᱱᱟᱭ ᱟᱵᱚᱨᱮᱱ ᱦᱟᱲᱟᱢ ᱵᱩᱲᱦᱤ ᱠᱚ᱾ ᱚᱱᱟ ᱠᱷᱟᱹᱛᱤᱨ ᱱᱮᱛᱟᱨ ᱦᱚᱸᱠᱚ ᱩᱱᱤ ᱠᱚ ᱧᱩᱢᱮ ᱜᱮᱭᱟ, ᱥᱮᱨᱮᱧ ᱫᱩᱨᱟᱹᱝ ᱠᱚᱨᱮ ᱦᱚᱸ ᱢᱮᱱᱟᱜᱼᱟ᱾ ᱡᱟᱦᱟᱸᱭ ᱪᱟᱸᱫᱳ ᱵᱚᱸᱜᱟ ᱛᱮᱦᱮᱧ ᱠᱚ ᱦᱤᱲᱤᱧ ᱟᱫ ᱦᱚᱪᱚ ᱟᱠᱟᱫ ᱵᱚᱱᱟ, ᱩᱱᱤ ᱪᱟᱸᱫᱳ ᱵᱚᱸᱜᱟ ᱩᱱ ᱦᱤᱞᱳᱜ ᱵᱚᱸᱜᱟᱭᱟᱵᱚᱱ ᱥᱟᱱ ᱵᱚᱸᱜᱟ ᱠᱩᱱᱟᱹᱢᱤ ᱨᱮ, ᱡᱮ ᱦᱤᱞᱳᱜ ᱠᱩᱱᱟᱹᱢᱤ ᱠᱟᱱᱟ, ᱯᱩᱨᱱᱤᱢᱟ ᱠᱟᱱᱟ᱾ ᱛᱚ ᱢᱟᱦᱟ ᱢᱟᱹᱦᱤᱛ ᱤᱧ ᱞᱟᱹᱭᱟᱵᱚᱱ ᱠᱟᱱ ᱛᱟᱵᱚᱱᱟ, ᱤᱝᱨᱮᱡᱤ ᱛᱮ ᱯᱟᱲᱟᱜ ᱠᱟᱱᱟ 9 ᱟᱜᱚᱥᱴ 2025, ᱧᱩᱦᱩᱢ ᱢᱟᱦᱟ, ᱥᱚᱱᱤᱵᱟᱨ ᱦᱤᱞᱳᱜ᱾ ᱵᱟᱝᱞᱟ ᱛᱮ ᱥᱨᱟᱵᱚᱱ ᱵᱚᱸᱜᱟ ᱨᱮᱱᱟᱜ 23 ᱛᱟᱹᱨᱤᱠᱷ ᱮᱵᱚᱝ ᱥᱟᱱᱛᱟᱲ ᱛᱮ ᱥᱟᱱ ᱵᱚᱸᱜᱟ ᱨᱮᱭᱟᱜ 25 ᱛᱟᱹᱨᱤᱠᱷ ᱧᱩᱦᱩᱢ ᱢᱟᱦᱟ ᱯᱟᱲᱟᱣ ᱟᱠᱟᱱᱟ᱾ ᱤᱝᱨᱮᱡᱤ ᱛᱮ ᱚᱱᱮᱧ ᱞᱟᱹᱭᱮᱫᱼᱟ, ᱵᱮᱥᱤᱨ ᱵᱷᱟᱜᱽ ᱱᱮᱛᱟᱨ ᱫᱚ ᱤᱝᱨᱮᱡᱽ ᱥᱟᱥᱚᱱ ᱞᱮᱫ ᱵᱚᱱᱟ ᱠᱚ, ᱟᱫᱚ ᱤᱝᱨᱮᱡᱟᱜ ᱥᱟᱥᱚᱱ ᱛᱮ ᱢᱮᱱᱟᱜ ᱵᱚᱱ ᱠᱷᱟᱹᱛᱤᱨ ᱜᱮ ᱤᱝᱨᱮᱡᱽ ᱛᱟᱹᱨᱤᱠᱷ ᱵᱮᱥᱤ ᱵᱚᱱ ᱯᱷᱳᱞᱳᱭᱮᱫᱼᱟ᱾ ᱚᱱᱟ ᱠᱷᱟᱹᱛᱤᱨ ᱜᱮ ᱤᱝᱨᱮᱡᱟᱜ ᱡᱟᱦᱟᱸ ᱛᱟᱹᱨᱤᱠᱷ, ᱚᱱᱟᱜᱤᱧ ᱞᱟᱹᱭ ᱟᱯᱮ ᱠᱟᱱᱟ ᱵᱟᱨ ᱵᱟᱨ, 9 ᱟᱜᱚᱥᱴ, 9/8/2025, ᱥᱚᱱᱤᱵᱟᱨ ᱦᱤᱞᱳᱜ ᱧᱩᱦᱩᱢ ᱢᱟᱦᱟ᱾ ᱩᱱ ᱦᱤᱞᱳᱜ ᱫᱤᱥᱚᱢ ᱡᱟᱦᱮᱨ ᱜᱟᱲ ᱨᱮ ᱪᱟᱸᱫᱳ ᱵᱚᱸᱜᱟ ᱵᱚᱱ ᱵᱚᱸᱜᱟᱭᱟ, ᱡᱷᱚᱛᱚ ᱵᱚᱱ ᱦᱤᱡᱩᱜ ᱢᱟ᱾ ᱪᱟᱸᱫᱳ ᱵᱚᱸᱜᱟ ᱪᱤᱞᱤ ᱵᱚᱸᱜᱟ ᱠᱟᱱᱟᱭ, ᱛᱤᱱᱟᱹᱜ ᱴᱟᱜ ᱵᱚᱱ ᱱᱟᱯᱟᱭ ᱫᱚᱦᱚ ᱫᱟᱲᱮᱭᱟᱵᱚᱱᱟᱭ, ᱡᱷᱚᱛᱚᱣᱟᱜ ᱵᱚᱱ ᱵᱟᱲᱟᱭᱟ᱾ ᱩᱱ ᱦᱤᱞᱳᱜ ᱠᱩᱱᱟᱹᱢᱤ ᱦᱚᱸ ᱠᱟᱱᱟ᱾ ᱟᱫᱚ ᱯᱨᱚᱛᱮᱠ ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱛᱟᱵᱚᱱᱟ, ᱟᱵᱚ ᱵᱚᱱ ᱵᱚᱸᱜᱟ ᱵᱩᱨᱩ ᱟᱠᱟᱫᱼᱟ, ᱵᱟᱲᱟᱭ ᱜᱮᱭᱟᱵᱚᱱ᱾ ᱥᱤᱧ ᱵᱮᱲᱟ ᱵᱚᱱ ᱵᱚᱸᱜᱟ ᱵᱩᱨᱩᱭᱟ ᱵᱮᱲᱟ ᱨᱟᱠᱟᱵ ᱥᱟᱶᱛᱮ, ᱢᱮᱱᱠᱷᱟᱱ ᱢᱤᱫᱴᱟᱝ ᱵᱚᱸᱜᱟ ᱜᱮ ᱪᱟᱸᱫᱳ ᱨᱟᱠᱟᱵ ᱥᱟᱶᱛᱮ ᱧᱤᱫᱟᱹ ᱵᱮᱲᱟ ᱵᱚᱱ ᱵᱚᱸᱜᱟᱭᱟ᱾ ᱠᱩᱱᱟᱹᱢᱤ ᱦᱤᱞᱳᱜ ᱰᱤᱜᱽᱰᱤᱜᱮ ᱛᱮᱨᱫᱮᱡᱟᱭ ᱢᱟᱨᱥᱟᱞᱟᱭ, ᱵᱷᱟᱜᱮ ᱵᱚᱸᱜᱟᱣᱟᱜ ᱫᱟᱲᱮ ᱵᱟᱲᱦᱟᱜᱼᱟ᱾ ᱡᱟᱦᱟᱸ ᱠᱩᱱᱟᱹᱢᱤ, ᱥᱟᱱ ᱵᱚᱸᱜᱟ ᱠᱩᱱᱟᱹᱢᱤ ᱨᱮ, ᱡᱟᱦᱟᱸ ᱫᱚ ᱪᱟᱸᱫᱳ ᱵᱚᱸᱜᱟ ᱠᱟᱱᱟᱭ᱾ ᱥᱮᱫᱟᱭ ᱟᱵᱚᱨᱮᱱ ᱦᱟᱯᱲᱟᱢ ᱠᱚ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱡᱟᱦᱟᱸ ᱵᱤᱫᱟᱹᱞ ᱠᱟᱱᱟ ᱠᱚ, ᱪᱤᱛᱟᱹᱨ ᱵᱚᱱ ᱧᱮᱞᱮᱫ ᱯᱤᱞᱪᱩ ᱵᱟᱵᱟ ᱯᱤᱞᱪᱩ ᱟᱭᱳᱣᱟᱜ, ᱱᱩᱠᱩ ᱫᱚᱠᱚ ᱫᱮᱵᱟ ᱥᱮᱵᱟ ᱞᱮᱫ ᱠᱷᱟᱹᱛᱤᱨ ᱜᱮ ᱥᱮᱫᱟᱭ ᱥᱟᱱᱛᱟᱲ ᱨᱟᱡᱽ ᱠᱚ ᱛᱟᱦᱮᱸ ᱠᱟᱱᱟ, ᱠᱤᱥᱟᱹᱬ ᱠᱚ ᱛᱟᱦᱮᱸ ᱠᱟᱱᱟ᱾ ᱵᱟᱹᱲᱤᱡ ᱵᱚᱸᱜᱟ ᱵᱟᱹᱭᱨᱤ ᱠᱚ ᱢᱟᱹᱱᱢᱤ ᱵᱚᱛᱚᱨ ᱠᱮᱠᱚᱣᱟ ᱠᱚ, ᱵᱟᱹᱲᱤᱡ ᱵᱚᱸᱜᱟ ᱠᱚ ᱵᱚᱛᱚᱨ ᱠᱚᱜᱼᱟ, ᱢᱟᱹᱱᱢᱤ ᱠᱚ ᱵᱚᱛᱚᱨ ᱠᱮᱠᱚᱣᱟ, ᱠᱟᱨᱚᱱ ᱪᱟᱸᱫᱳ ᱵᱚᱸᱜᱟ ᱫᱟᱲᱮ ᱠᱚ ᱧᱟᱢ ᱞᱮᱜᱼᱟ, ᱛᱷᱩᱢ ᱟᱥᱤᱥ ᱠᱚ ᱧᱟᱢ ᱞᱮᱜᱼᱟ᱾ ᱛᱮᱦᱮᱧ ᱚᱱᱟ ᱵᱟᱹᱱᱩᱜᱼᱟ, ᱡᱟᱦᱟᱸ ᱠᱷᱟᱹᱛᱤᱨ ᱟᱵᱚ ᱫᱟᱞ ᱵᱚᱨᱚ ᱯᱩᱞᱤᱥ ᱞᱮᱠᱟ ᱧᱤᱫᱟᱹ ᱧᱩᱛᱟᱹᱛ ᱫᱚᱢᱮ ᱵᱚᱱ ᱵᱚᱛᱚᱨᱚᱜᱼᱟ, ᱪᱩᱢᱩᱞ ᱪᱩᱢᱩᱞᱚᱜᱼᱟ ᱵᱚᱱ, ᱠᱟᱨᱚᱱ ᱪᱟᱸᱫᱳ ᱵᱚᱸᱜᱟ ᱛᱷᱩᱢ ᱟᱥᱤᱥ ᱟᱵᱚ ᱥᱟᱶ ᱨᱮ ᱵᱟᱹᱱᱩᱜᱼᱟ᱾ ᱚᱱᱟ ᱠᱷᱟᱹᱛᱤᱨ ᱩᱱ ᱦᱤᱞᱳᱜ ᱪᱟᱸᱫᱳ ᱵᱚᱸᱜᱟ ᱵᱚᱱ ᱵᱚᱸᱜᱟᱭᱟ, ᱡᱷᱚᱛᱚ ᱜᱮᱵᱚᱱ ᱦᱤᱡᱩᱜ ᱢᱟ, ᱦᱮᱡ ᱟᱹᱭᱩᱵᱚᱜ ᱢᱟᱵᱚᱱ᱾ ᱩᱱᱤᱭᱟᱜ 9 ᱟᱜᱚᱥᱴ ᱛᱟᱨᱟᱥᱤᱧ ᱠᱚᱛᱮ ᱵᱚᱱ ᱦᱮᱡ ᱟᱹᱭᱩᱵᱚᱜ ᱢᱟ, ᱩᱱ ᱦᱤᱞᱳᱜ ᱫᱚ ᱥᱤᱧ ᱵᱮᱲᱟ ᱫᱚ ᱦᱟᱸᱜ ᱪᱮᱫ ᱦᱚᱸ ᱵᱟᱝ ᱦᱩᱭᱩᱜᱼᱟ᱾ ᱟᱫᱚ ᱯᱨᱚᱛᱮᱠ ᱠᱩᱱᱟᱹᱢᱤ ᱨᱮᱵᱚᱱ ᱯᱟᱹᱨᱠᱟᱹᱣ ᱠᱟᱱᱟ, ᱥᱤᱧ ᱵᱮᱲᱟ ᱜᱮᱵᱚᱱ ᱦᱤᱡᱩᱜᱼᱟ᱾ ᱟᱫᱚ ᱩᱱ ᱦᱤᱞᱳᱜ ᱫᱚ ᱡᱷᱚᱛᱚ ᱜᱮ ᱪᱟᱣᱞᱮ ᱠᱚ, ᱥᱟᱦᱟᱱ ᱥᱟᱠᱟᱢ ᱠᱚ, ᱡᱟᱦᱟᱸ ᱵᱚᱱ ᱡᱚᱢ ᱧᱩᱭᱟ, ᱚᱱᱟ ᱥᱟᱱᱟᱢᱟᱜ ᱟᱹᱜᱩ ᱠᱟᱛᱮ ᱵᱚᱱ ᱦᱤᱡᱩᱜ ᱢᱟ᱾ ᱟᱨ ᱡᱟᱦᱟᱸ ᱜᱮᱵᱚᱱ ᱫᱟᱲᱮᱭᱟᱜ, ᱡᱟᱦᱟᱸ ᱢᱤᱫ ᱚᱲᱟᱜ ᱦᱚᱲ ᱞᱮᱠᱟ ᱪᱟᱸᱫᱳ ᱵᱚᱸᱜᱟ ᱴᱷᱮᱱ ᱩᱱ ᱦᱤᱞᱳᱜ ᱵᱚᱱ ᱜᱚᱰᱚᱜᱼᱟ ᱵᱚᱱ, ᱡᱚᱦᱟᱨᱚᱜᱼᱟ ᱵᱚᱱ, ᱱᱮᱦᱚᱨᱚᱜᱼᱟ ᱵᱚᱱ, ᱵᱚᱸᱜᱟ ᱫᱟᱲᱮ ᱠᱷᱚᱡᱚᱜᱼᱟ ᱵᱚᱱ, ᱟᱨ ᱵᱚᱸᱜᱟ ᱫᱟᱲᱮ ᱪᱟᱸᱫᱳ ᱵᱚᱸᱜᱟᱭ ᱮᱢᱟ ᱵᱚᱱ ᱜᱮᱭᱟ᱾ ᱟᱨ ᱩᱱ ᱦᱤᱞᱳᱜ ᱡᱟᱦᱟᱸ ᱜᱮ ᱦᱩᱱᱟᱹᱝ ᱜᱮ ᱪᱟᱣᱞᱮ ᱠᱚ, ᱠᱟᱹᱣᱰᱤ ᱠᱚ, ᱡᱟᱦᱟᱸ ᱦᱩᱱᱟᱹᱝ ᱜᱮ ᱥᱟᱦᱟᱱ ᱥᱟᱠᱟᱢ ᱠᱚ ᱟᱹᱜᱩ ᱛᱚᱨᱟᱭ ᱛᱟᱵᱚᱱ ᱯᱮ᱾ ᱩᱱ ᱦᱤᱞᱳᱜ ᱢᱤᱫ ᱚᱲᱟᱜ ᱦᱚᱲ ᱞᱮᱠᱟ ᱢᱤᱫ ᱴᱷᱮᱱ ᱤᱥᱤᱱ ᱵᱟᱥᱟᱝ ᱠᱟᱛᱮ ᱵᱚᱱ ᱡᱚᱢ ᱧᱩᱭᱟ᱾ ᱟᱨ ᱡᱷᱚᱛᱚ ᱥᱚᱛᱮ ᱥᱚᱛ ᱛᱟᱦᱮᱸ ᱠᱟᱛᱮ, ᱥᱚᱛ ᱢᱚᱱᱮᱛᱮ, ᱚᱱᱛᱚᱨ ᱢᱚᱱᱮ ᱡᱤᱣᱤ ᱠᱷᱚᱱᱟᱜ ᱱᱮᱦᱚᱨ ᱡᱚᱦᱟᱨ ᱵᱟᱠᱷᱮᱲ ᱠᱟᱛᱮ ᱩᱱᱤ ᱪᱟᱸᱫᱳ ᱵᱚᱸᱜᱟ ᱴᱷᱮᱱ ᱵᱚᱸᱜᱟ ᱫᱟᱲᱮ ᱵᱚᱱ ᱠᱷᱚᱡᱚᱜᱼᱟ, ᱵᱚᱸᱜᱟ ᱫᱟᱲᱮ ᱮᱢᱟ ᱵᱚᱱ ᱜᱮᱭᱟ᱾ ᱚᱱᱟ ᱠᱷᱟᱹᱛᱤᱨ ᱡᱟᱦᱟᱸ ᱠᱟᱹᱢᱤ ᱦᱚᱨᱟ ᱠᱚ ᱠᱟᱹᱡ ᱢᱮᱱᱟᱜ ᱛᱟᱵᱚᱱᱟ, ᱵᱚᱸᱜᱟ ᱵᱩᱨᱩ ᱠᱟᱹᱢᱤ ᱦᱚᱨᱟ ᱠᱟᱹᱡ ᱞᱟᱹᱭ ᱟᱵᱚᱱ ᱠᱟᱱᱟ, ᱟᱸᱡᱚᱢ ᱛᱟᱵᱚᱱ ᱯᱮ ᱡᱷᱚᱛᱚ ᱜᱮ᱾ ᱟᱨ ᱞᱩᱛᱩᱨ ᱨᱮ ᱨᱮᱵᱮᱫ ᱫᱚᱦᱚᱭ ᱛᱟᱵᱚᱱ ᱯᱮ᱾ ᱠᱟᱡᱽ ᱠᱟᱹᱢᱤ ᱫᱚ ᱛᱟᱦᱮᱱ ᱜᱮᱭᱟ, ᱵᱟᱧᱪᱟᱣ ᱛᱟᱦᱮᱱ ᱵᱷᱳᱨ ᱠᱟᱡᱽ ᱠᱟᱹᱢᱤ ᱛᱟᱦᱮᱱ ᱜᱮᱭᱟ, ᱢᱮᱱᱠᱷᱟᱱ ᱵᱚᱸᱜᱟ ᱵᱩᱨᱩ ᱡᱟᱦᱟᱸ ᱮᱢ ᱪᱟᱞ ᱡᱟᱦᱟᱸ ᱠᱟᱹᱢᱤ ᱠᱟᱱᱟ, ᱵᱚᱸᱜᱟ ᱯᱟᱣᱟᱨ ᱡᱩᱫᱤ ᱟᱢ ᱥᱟᱶ ᱨᱮ ᱵᱟᱝ ᱛᱟᱦᱮᱱᱟ, ᱛᱟᱦᱚᱞᱮ ᱠᱟᱡᱽ ᱠᱟᱹᱢᱤ ᱠᱟᱛᱮ ᱨᱮᱦᱚᱸ ᱢᱟᱹᱱᱤ ᱯᱟᱣᱟᱨ ᱫᱚ ᱟᱢ ᱴᱷᱮᱱ ᱵᱟᱝ ᱛᱟᱦᱮᱱᱟ, ᱯᱩᱭᱥᱟᱹ ᱴᱟᱠᱟ ᱦᱚᱸ ᱵᱟᱝ ᱛᱟᱦᱮᱱ ᱦᱩᱭᱩᱜ ᱛᱟᱢᱟ᱾ ᱚᱱᱟ ᱠᱷᱟᱹᱛᱤᱨ ᱵᱚᱸᱜᱟ ᱯᱟᱣᱟᱨ, ᱵᱚᱸᱜᱟ ᱫᱟᱲᱮ ᱟᱢ ᱥᱟᱶ ᱨᱮ ᱛᱟᱦᱮᱱ ᱢᱟ, ᱟᱨ ᱱᱟᱯᱟᱭᱮᱢ ᱛᱟᱦᱮᱱ ᱢᱟ, ᱯᱩᱭᱥᱟᱹ ᱠᱩᱲᱤ ᱦᱚᱸ ᱥᱟᱨᱚᱜ ᱢᱟ, ᱥᱮ ᱢᱟᱹᱱᱢᱤ ᱯᱟᱣᱟᱨ, ᱢᱟᱹᱱᱢᱤ ᱫᱟᱲᱮ ᱟᱢ ᱥᱟᱶ ᱨᱮ ᱛᱟᱦᱮᱱ ᱢᱟ᱾ ᱚᱱᱟ ᱠᱷᱟᱹᱛᱤᱨ ᱫᱮᱞᱟ ᱵᱚᱸᱜᱟ ᱫᱟᱲᱮ ᱵᱚᱱ ᱠᱷᱚᱡᱚᱜᱼᱟ᱾ ᱩᱱᱤ ᱪᱟᱸᱫᱳ ᱵᱚᱸᱜᱟ ᱴᱷᱮᱱ ᱡᱟᱦᱟᱸ ᱵᱚᱸᱜᱟ ᱫᱟᱲᱮ ᱵᱚᱱ ᱠᱷᱚᱡᱚᱜᱼᱟ, ᱩᱱ ᱦᱤᱞᱳᱜ ᱟᱵᱚ ᱵᱚᱱ ᱵᱟᱲᱟᱭ ᱜᱮᱭᱟ, ᱛᱮᱦᱮᱧ ᱵᱮᱲᱟ ᱨᱟᱠᱟᱵ ᱯᱨᱚᱛᱮᱠ ᱫᱷᱟᱣ ᱟᱵᱚ ᱵᱚᱱ ᱵᱚᱸᱜᱟ ᱵᱩᱨᱩᱭᱮᱫᱼᱟ ᱫᱤᱱᱟᱹᱢ ᱜᱮ ᱥᱮᱛᱟᱜ ᱵᱮᱲᱟ᱾ ᱥᱤᱧ ᱪᱟᱸᱫᱳ ᱵᱮᱲᱟ ᱨᱟᱠᱟᱵ ᱥᱟᱶᱛᱮ ᱵᱟᱯᱞᱟᱜ ᱠᱟᱱᱟ ᱵᱚᱱ, ᱵᱮᱲᱟ ᱨᱟᱠᱟᱵ ᱥᱟᱶᱛᱮ ᱵᱚᱸᱜᱟ ᱵᱩᱨᱩᱭᱮᱫᱼᱟ ᱵᱚᱱ, ᱱᱟᱯᱟᱭ ᱢᱮᱱᱟᱜ ᱵᱚᱱᱟ, ᱥᱤᱧ ᱵᱮᱲᱟ ᱫᱚ ᱠᱟᱹᱡ ᱦᱚᱸ ᱵᱚᱛᱚᱨ ᱵᱟᱵᱚᱱ ᱵᱩᱡᱷᱟᱹᱣᱟ, ᱠᱷᱩᱫ ᱥᱤᱧ ᱪᱟᱸᱫᱳ ᱢᱟᱨᱥᱟᱞ ᱛᱟᱨᱟᱥ ᱛᱮ ᱵᱟᱹᱲᱤᱡ ᱵᱚᱸᱜᱟ ᱵᱟᱹᱭᱨᱤ ᱠᱚ ᱠᱟᱲᱟᱝ ᱠᱩᱪᱟᱹᱝ ᱫᱷᱩᱲᱟᱹ ᱞᱟᱛᱟᱨ ᱨᱮ ᱡᱟᱦᱟᱸᱭ ᱠᱤᱥᱟᱹᱬ ᱵᱚᱸᱜᱟ, ᱡᱚᱡᱚᱢ ᱵᱚᱸᱜᱟ ᱠᱚ, ᱰᱟᱹᱱ ᱵᱚᱸᱜᱟ ᱠᱚ ᱦᱟᱱᱟ ᱱᱟᱣᱟ ᱰᱷᱚᱸᱰᱚᱨ ᱨᱮᱠᱚ ᱵᱚᱞᱚ ᱵᱟᱭ ᱠᱚᱜᱼᱟ᱾ ᱥᱤᱧ ᱛᱟᱨᱟᱥᱟᱜ ᱡᱟᱦᱟᱸ ᱢᱟᱨᱥᱟᱞ ᱛᱟᱨᱟᱥ ᱛᱮ ᱱᱟᱯᱟᱭ ᱢᱮᱱᱟᱜ ᱵᱚᱱ ᱜᱮᱭᱟ, ᱥᱤᱧ ᱢᱟᱨᱥᱟᱞ ᱵᱚᱛᱚᱨ ᱵᱟᱵᱚᱱ ᱵᱩᱡᱷᱟᱹᱣᱟ᱾ ᱚᱱᱠᱟᱜᱮ ᱡᱩᱫᱤ ᱪᱟᱸᱫᱳ ᱨᱟᱠᱟᱵ ᱥᱟᱶᱛᱮ ᱩᱱ ᱦᱤᱞᱳᱜ ᱧᱤᱫᱟᱹ ᱵᱚᱸᱜᱟ, ᱩᱱ ᱦᱤᱞᱳᱜ ᱵᱚᱱ ᱧᱤᱫᱟᱹ ᱪᱟᱸᱫᱳ ᱡᱟᱦᱟᱸ ᱪᱟᱸᱫᱳ ᱵᱚᱸᱜᱟ ᱵᱚᱱ ᱵᱚᱸᱜᱟ ᱟᱭᱟ ᱪᱟᱸᱫᱳ ᱨᱟᱠᱟᱵ ᱥᱟᱶᱛᱮ, ᱛᱟᱦᱚᱞᱮ ᱧᱤᱫᱟᱹ ᱧᱩᱛᱟᱹᱛ ᱦᱚᱸ ᱟᱵᱚᱣᱟᱜ ᱵᱚᱨ ᱵᱚᱛᱚᱨ ᱵᱟᱝ ᱵᱩᱡᱷᱟᱹᱜᱼᱟ᱾ ᱪᱤᱞᱤ ᱵᱟᱹᱲᱤᱡ ᱵᱚᱸᱜᱟ ᱵᱟᱹᱭᱨᱤ ᱠᱚ, ᱵᱟᱹᱲᱤᱡ ᱦᱚᱲ ᱠᱚ ᱵᱟᱠᱚ ᱵᱟᱹᱲᱤᱡ ᱫᱟᱲᱮᱭᱟᱵᱚᱱᱟ, ᱱᱟᱯᱟᱭ ᱵᱚ ᱛᱟᱦᱮᱱᱟ᱾ ᱵᱤᱧ ᱠᱤᱫᱤᱧ ᱦᱚᱸ ᱵᱟᱠᱚ ᱵᱟᱹᱲᱤᱡ ᱫᱟᱲᱮᱭᱟᱵᱚᱱᱟ᱾ ᱚᱱᱟ ᱠᱷᱟᱹᱛᱤᱨ ᱡᱷᱚᱛᱚ ᱜᱮ ᱦᱤᱡᱩᱜ ᱛᱟᱵᱚᱱ ᱯᱮ, ᱡᱟᱦᱟᱸᱭ ᱪᱟᱸᱫᱳ ᱵᱚᱸᱜᱟ ᱵᱚᱱ ᱵᱚᱸᱜᱟ ᱟᱭᱟ᱾ ᱟᱨ ᱡᱟᱦᱟᱸᱭ ᱠᱚ ᱵᱟᱯᱮ ᱦᱤᱡᱩᱜ ᱨᱮᱦᱚᱸ ᱩᱱ ᱦᱤᱞᱳᱜ ᱫᱚ ᱵᱚᱸᱜᱟ ᱵᱩᱨᱩ ᱦᱩᱭᱩᱜ ᱜᱮᱭᱟ᱾ ᱡᱟᱦᱟᱸᱭ ᱠᱚᱠᱚ ᱦᱤᱡᱩᱜᱼᱟ, ᱞᱟᱦᱟ ᱠᱷᱚᱱᱟᱜ ᱞᱤᱧ ᱞᱟᱹᱭ ᱟᱠᱟᱫᱼᱟ, ᱦᱮᱢᱟᱞ ᱩᱢᱩᱞ ᱡᱟᱦᱟᱸ ᱧᱟᱢ ᱥᱟᱱᱟ ᱢᱮᱭᱟ, ᱦᱮᱢᱟᱞ ᱩᱢᱩᱞ, ᱵᱟᱲᱮ ᱵᱩᱴᱟᱹ ᱨᱮᱭᱟᱜ ᱡᱩᱫᱤ ᱦᱮᱢᱟᱞ ᱩᱢᱩᱞ ᱟᱢ ᱧᱟᱢ ᱥᱟᱱᱟ ᱢᱮᱭᱟ, ᱛᱟᱦᱚᱞᱮ ᱚᱱᱟ ᱵᱟᱲᱮ ᱵᱩᱴᱟᱹ ᱥᱮᱱ ᱦᱩᱭᱩᱜ ᱛᱟᱢᱟ᱾ ᱵᱟᱲᱮ ᱵᱩᱴᱟᱹ ᱫᱚ ᱟᱢᱟᱜ ᱡᱟᱸᱜᱟ ᱯᱷᱮᱰ ᱫᱚ ᱵᱟᱭ ᱦᱤᱡᱩᱜᱼᱟ᱾ ᱚᱱᱠᱟᱜᱮ ᱡᱟᱦᱟᱸ ᱛᱮᱦᱮᱧ ᱵᱚᱸᱜᱟ ᱵᱩᱨᱩ ᱠᱚ ᱜᱚᱴᱟ ᱴᱷᱟᱹᱣᱠᱟᱹ ᱟᱠᱟᱫᱼᱟ, ᱥᱚᱨᱚᱜᱽᱯᱩᱨᱤ ᱟᱠᱚᱣᱟᱜ ᱵᱚᱸᱜᱟ ᱫᱤᱥᱚᱢ ᱠᱷᱚᱱᱟᱜ ᱛᱚᱲᱮ ᱥᱩᱛᱟᱹᱢ ᱛᱮ ᱟᱬᱜᱚ ᱠᱟᱛᱮ ᱫᱷᱟᱹᱨᱛᱤ ᱯᱩᱨᱤ ᱨᱮᱠᱚ ᱦᱤᱡᱩᱜᱼᱟ, ᱦᱮᱡ ᱠᱟᱛᱮ ᱵᱩᱜᱤ ᱵᱟᱹᱲᱤᱡ ᱠᱚ ᱞᱟᱹᱭ ᱟᱵᱚᱱᱟ᱾ ᱫᱤᱥᱚᱢ ᱡᱟᱦᱟᱸ ᱞᱮᱠᱟ ᱜᱚᱴᱟ ᱴᱷᱟᱹᱣᱠᱟᱹ ᱟᱠᱟᱫᱼᱟ, ᱛᱮᱦᱮᱧ ᱚᱱᱠᱟ ᱥᱚᱛᱮ ᱢᱮᱱᱟᱜᱼᱟ, ᱥᱚᱛ ᱢᱮᱱᱟᱜᱼᱟ᱾ ᱱᱚᱣᱟ ᱡᱟᱦᱮᱨ ᱜᱟᱲ ᱨᱮᱱ ᱡᱟᱦᱟᱸᱭ ᱠᱟᱹᱢᱤᱭᱟᱹ ᱠᱚ ᱥᱚᱛᱮ ᱥᱚᱛ ᱢᱮᱱᱟᱜ ᱠᱚᱣᱟ, ᱡᱟᱦᱟᱸ ᱠᱷᱟᱹᱛᱤᱨ ᱞᱩᱜᱩᱵᱩᱨᱩ ᱜᱷᱟᱱᱴᱟ ᱵᱟᱲᱮ ᱨᱮ ᱚᱠᱟ ᱞᱮᱠᱟ ᱵᱚᱸᱜᱟ ᱵᱩᱨᱩ ᱠᱚ ᱟᱬᱜᱚ ᱞᱮᱱᱟ, ᱛᱮᱦᱮᱧ ᱫᱤᱥᱚᱢ ᱡᱟᱦᱮᱨ ᱜᱟᱲ ᱚᱱᱠᱟ ᱠᱚ ᱟᱬᱜᱚᱱ ᱠᱟᱱ ᱛᱟᱵᱚᱱᱟ᱾ ᱟᱨ ᱩᱱ ᱦᱤᱞᱳᱜ ᱦᱚᱸ ᱵᱚᱸᱜᱟ ᱵᱩᱨᱩ ᱠᱚ ᱟᱬᱜᱚᱱᱟ ᱦᱟᱸᱜ, ᱵᱩᱜᱤ ᱵᱟᱹᱲᱤᱡ ᱵᱚᱱ ᱵᱟᱲᱟᱭᱟ, ᱩᱱᱠᱩ ᱥᱟᱞᱟᱜ ᱪᱟᱸᱫᱳ ᱵᱚᱸᱜᱟ ᱥᱟᱞᱟᱜ ᱵᱚᱱ ᱨᱚᱯᱚᱲᱟ, ᱥᱮ ᱡᱟᱦᱟᱸᱭ ᱟᱵᱚᱨᱮᱱ ᱵᱚᱸᱜᱟ ᱵᱩᱨᱩ ᱥᱤᱨᱡᱚᱱ ᱵᱚᱸᱜᱟ ᱢᱮᱱᱟᱜ ᱠᱚᱣᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱠᱩ ᱥᱟᱞᱟᱜ ᱵᱚᱱ ᱨᱚᱯᱚᱲᱟ᱾ ᱡᱟᱦᱟᱸ ᱵᱚᱸᱜᱟ ᱵᱩᱨᱩ ᱠᱟᱹᱢᱤ ᱦᱚᱨᱟ ᱠᱟᱹᱡ ᱞᱟᱹᱭ ᱟᱵᱚᱱ ᱠᱟᱱᱟ, ᱟᱸᱡᱚᱢ ᱛᱟᱵᱚᱱ ᱯᱮ ᱡᱚᱛᱚ ᱜᱮ᱾ ᱪᱟᱸᱫᱳ ᱨᱟᱠᱟᱵ ᱥᱟᱶᱛᱮ ᱪᱟᱸᱫᱳ ᱵᱚᱸᱜᱟ ᱵᱚᱱ ᱵᱚᱸᱜᱟ ᱟᱭᱟ ᱩᱱ ᱦᱤᱞᱳᱜ᱾ ᱡᱷᱚᱛᱚ ᱨᱮᱰᱤ ᱨᱮ ᱥᱟᱯᱲᱟᱣ ᱨᱮᱵᱚᱱ ᱛᱟᱦᱮᱱᱟ᱾ ᱡᱚ ᱵᱤᱞᱤ ᱠᱚ ᱜᱮᱫ ᱨᱮᱰᱤ ᱠᱟᱛᱮ, ᱥᱩᱱᱩᱢ ᱥᱟᱥᱟᱝ ᱠᱚ ᱨᱮᱰᱤ ᱠᱟᱛᱮ, ᱡᱚᱠᱷᱚᱱ ᱵᱚᱸᱜᱟ ᱵᱩᱨᱩ ᱵᱚᱱ ᱮᱛᱚᱦᱚᱵᱟ ᱦᱟᱸᱜ, ᱵᱟᱦᱟ ᱢᱟᱞᱟ ᱠᱚ ᱜᱟᱹᱛᱩ ᱜᱟᱞᱟᱝ ᱥᱟᱡᱟᱣ ᱠᱟᱛᱮ ᱡᱷᱚᱛᱚ ᱜᱮᱵᱚᱱ ᱟᱹᱜᱩᱭ ᱢᱟ ᱚᱱᱟ ᱠᱚ᱾ ᱡᱟᱦᱟᱸ ᱜᱷᱟᱨᱚᱸᱡᱽ ᱥᱟᱱᱛᱤ ᱨᱮ ᱱᱟᱯᱟᱭ ᱟᱯᱮᱭᱟᱜ ᱜᱷᱟᱨᱚᱸᱡᱽ ᱫᱚᱦᱚ ᱥᱟᱱᱟᱭᱮᱫ ᱯᱮᱭᱟ, ᱟᱨ ᱥᱩᱠ ᱥᱟᱱᱛᱤ ᱨᱮ ᱛᱟᱦᱮᱱ ᱥᱟᱱᱟᱭᱮᱫ ᱯᱮᱭᱟ, ᱧᱤᱫᱟᱹ ᱨᱮ ᱧᱩᱛᱟᱹᱛ ᱨᱮ ᱵᱟᱹᱲᱤᱡ ᱵᱚᱸᱜᱟ ᱵᱟᱹᱭᱨᱤ ᱠᱚ, ᱰᱟᱹᱱ ᱵᱷᱩᱛ ᱡᱩᱜᱤᱱ ᱠᱚ ᱟᱞᱚ ᱠᱚ ᱵᱟᱹᱲᱤᱡ ᱯᱮ ᱢᱟ, ᱚᱱᱟ ᱠᱷᱟᱹᱛᱤᱨ ᱡᱟᱦᱟᱸ ᱪᱟᱸᱫᱳ ᱵᱚᱸᱜᱟ ᱵᱚᱱ ᱵᱚᱸᱜᱟ ᱟᱭᱟ, ᱮᱠᱫᱚᱢ ᱜᱩᱛᱩ ᱜᱟᱞᱟᱝ ᱵᱟᱦᱟ ᱢᱟᱞᱟ ᱥᱟᱡᱟᱣ ᱠᱟᱛᱮ ᱦᱤᱡᱩᱜ ᱛᱟᱵᱚᱱ ᱯᱮ, ᱟᱹᱜᱩᱭ ᱛᱟᱵᱚᱱ ᱯᱮ, ᱡᱚ ᱵᱤᱞᱤ ᱟᱛᱮ ᱜᱷᱟᱨᱚᱸᱡᱽ ᱥᱟᱱᱛᱤ ᱮᱢ ᱞᱟᱹᱜᱤᱫ᱾ ᱫᱚ ᱚᱱᱮᱧ ᱞᱟᱹᱭᱟ, ᱪᱟᱸᱫᱳ ᱨᱟᱠᱟᱵ ᱥᱟᱶᱛᱮ ᱪᱟᱸᱫᱳ ᱵᱚᱸᱜᱟ ᱵᱚᱱ ᱵᱚᱸᱜᱟ ᱟᱭᱟ, ᱟᱨ ᱧᱤᱫᱟᱹ ᱵᱮᱲᱟ ᱪᱟᱸᱫᱳ ᱨᱟᱠᱟᱵ ᱥᱟᱶᱛᱮ ᱥᱚᱢᱚᱭ ᱦᱩᱭᱩᱜ ᱠᱟᱱᱟ 7ᱴᱟ PM᱾ ᱧᱤᱫᱟᱹ ᱵᱮᱲᱟ 7ᱴᱟ PM ᱨᱮ ᱚᱱᱟ ᱵᱚᱸᱜᱟ ᱵᱩᱨᱩ ᱦᱩᱭᱩᱜᱼᱟ᱾ ᱛᱟᱨᱯᱚᱨᱮ ᱫᱚᱥᱟᱨ ᱨᱮ ᱜᱷᱟᱨᱚᱸᱡᱽ ᱥᱟᱱᱛᱤ ᱡᱚ ᱵᱤᱞᱤ ᱵᱚᱸᱜᱟ ᱦᱩᱭᱩᱜᱼᱟ 7ᱴᱟ ᱠᱷᱚᱱᱟᱜ 8ᱴᱟ ᱫᱷᱟᱹᱨᱤᱡ, 7ᱴᱟ ᱠᱷᱚᱱᱟᱜ 8ᱴᱟ PM᱾ ᱤᱱᱟᱹ ᱯᱚᱨᱮ 8ᱴᱟ ᱠᱷᱚᱱᱟᱜ 8:30 PM ᱟᱹᱭᱩᱵ ᱵᱮᱲᱟ ᱵᱩᱜᱤ ᱵᱟᱹᱲᱤᱡ ᱵᱟᱲᱟᱭ ᱵᱚᱸᱜᱟ ᱴᱷᱮᱱ ᱠᱷᱚᱱ ᱵᱚᱸᱜᱟ ᱵᱩᱨᱩ ᱡᱚᱦᱟᱨ ᱱᱮᱦᱚᱨ ᱵᱟᱠᱷᱮᱲ ᱛᱟᱞᱟ ᱛᱮᱵᱚᱱ ᱟᱬᱜᱚ ᱦᱚᱪᱚ ᱠᱚᱣᱟ᱾ ᱩᱱ ᱦᱤᱞᱳᱜ ᱠᱩᱱᱟᱹᱢᱤ ᱠᱟᱱᱟ, ᱡᱟᱦᱟᱸ ᱨᱩᱜᱤ ᱧᱮᱞ, ᱩᱱ ᱦᱤᱞᱳᱜ ᱫᱚ ᱰᱮᱞᱤ ᱜᱮ ᱥᱤᱧ ᱵᱮᱲᱟ ᱨᱩᱜᱤ ᱧᱮᱞ ᱦᱩᱭ ᱟᱠᱟᱱᱟ, ᱩᱱ ᱦᱤᱞᱳᱜ ᱫᱚ ᱧᱤᱫᱟᱹ ᱵᱮᱲᱟ ᱵᱚᱸᱜᱟ ᱵᱩᱨᱩ ᱨᱩᱜᱤ ᱠᱚ ᱧᱮᱞ ᱠᱚᱣᱟ, ᱠᱟᱨᱚᱱ ᱠᱩᱱᱟᱹᱢᱤ ᱠᱟᱱᱟ᱾ ᱠᱷᱩᱫ ᱪᱟᱸᱫᱳ ᱵᱚᱸᱜᱟ, ᱵᱚᱸᱜᱟ ᱫᱟᱲᱮ ᱠᱷᱩᱫ ᱦᱮᱡ ᱠᱟᱛᱮ ᱩᱱᱤ ᱟᱵᱚᱭ ᱧᱮᱞ ᱵᱚᱱᱟ, ᱵᱩᱜᱤ ᱵᱟᱹᱲᱤᱡ ᱮ ᱞᱟᱹᱭ ᱟᱵᱚᱱᱟ᱾ ᱪᱤᱠᱟᱹᱛᱮ ᱱᱟᱯᱟᱭ ᱵᱚ ᱛᱟᱦᱮᱱᱟ, ᱵᱮᱥ ᱵᱚ ᱛᱟᱦᱮᱱᱟ? ᱚᱱᱮᱧ ᱞᱟᱹᱭᱮᱜᱼᱟ, 8:30 ᱠᱷᱚᱱᱟᱜ 8:30 ᱡᱟᱦᱟᱸ ᱨᱩᱜᱤ ᱧᱮᱞ ᱮᱵᱚᱝ ᱵᱩᱜᱤ ᱵᱟᱹᱲᱤᱡ ᱵᱚᱱ ᱵᱟᱲᱟᱭ ᱡᱚᱝᱟᱜᱼᱟ᱾ ᱤᱱᱟᱹ ᱛᱟᱭᱚᱢ ᱚᱱᱟ ᱠᱟᱹᱢᱤ ᱦᱩᱭ ᱛᱟᱭᱚᱢ 8:30 ᱠᱷᱚᱱᱟᱜ 9ᱴᱟ ᱫᱷᱟᱹᱨᱤᱡ ᱫᱟᱠᱟ ᱡᱚᱢ᱾ ᱱᱚᱛᱮᱱᱟᱜ ᱠᱚ ᱠᱟᱹᱢᱤ ᱦᱚᱸ ᱪᱟᱞᱟᱣ, ᱫᱟᱠᱟ ᱩᱛᱩ ᱤᱥᱤᱱᱚᱜᱼᱟ᱾ ᱡᱟᱦᱟᱸᱭ ᱜᱮ ᱪᱟᱣᱞᱮ ᱠᱚ, ᱥᱟᱦᱟᱱ ᱥᱟᱠᱟᱢ ᱡᱷᱚᱛᱚ ᱜᱮ ᱟᱹᱜᱩᱭ ᱛᱟᱵᱚᱱ ᱯᱮ᱾ ᱢᱟᱜ ᱢᱚᱬᱮ ᱨᱮ ᱚᱠᱟ ᱞᱮᱠᱟ ᱯᱮ ᱟᱹᱜᱩ ᱞᱮᱫ ᱛᱟᱵᱚᱱᱟ ᱱᱤᱭᱟᱹ ᱫᱷᱟᱣ, ᱟᱨ ᱥᱩᱱᱩᱢ ᱥᱟᱥᱟᱝ ᱦᱚᱸ ᱨᱤᱫ ᱠᱟᱛᱮ, ᱡᱷᱚᱛᱚ ᱜᱮ ᱠᱚᱢ ᱠᱚᱢ ᱪᱟᱣᱞᱮ, ᱫᱟᱹᱞ, ᱟᱹᱞᱩ, ᱢᱟᱹᱨᱩ ᱡᱟᱦᱟᱸ ᱜᱮᱵᱚᱱ ᱫᱟᱲᱮᱭᱟᱜ, ᱟᱵᱚ ᱜᱮᱵᱚᱱ ᱡᱚᱢᱟ, ᱟᱯᱮ ᱜᱮᱯᱮ ᱡᱚᱢᱟ, ᱚᱱᱟ ᱵᱟᱠᱷᱨᱟ ᱜᱮ ᱡᱷᱚᱛᱚ ᱜᱮ ᱟᱹᱜᱩᱭ ᱛᱟᱵᱚᱱ ᱯᱮ᱾ 8:30, 9ᱴᱟ ᱛᱮ ᱤᱥᱤᱱ ᱵᱟᱥᱟᱝ ᱠᱚᱢᱯᱞᱤᱴᱚᱜᱼᱟ, 9ᱴᱟ ᱨᱮ ᱫᱟᱠᱟ ᱩᱛᱩ ᱵᱚᱱ ᱡᱚᱢᱟ᱾ ᱤᱱᱟᱹ ᱛᱟᱭᱚᱢ 9:30 ᱠᱷᱚᱱᱟᱜ 10ᱴᱟ PM ᱛᱮ ᱵᱚᱸᱜᱟ ᱫᱟᱲᱮ ᱠᱚᱭ ᱡᱚᱢ᱾ ᱡᱚᱢ ᱠᱟᱛᱮ ᱩᱱᱟᱹᱜ ᱫᱚ ᱱᱤᱨᱟᱢᱤᱥ ᱜᱮᱵᱚᱱ ᱡᱚᱢᱟ᱾ ᱢᱟᱜ ᱢᱚᱬᱮ ᱨᱮ ᱚᱠᱟ ᱞᱮᱠᱟ ᱟᱹᱭᱥᱟᱹ ᱵᱚᱱ ᱡᱚᱢ ᱞᱮᱜᱼᱟ, ᱪᱟᱸᱫᱳ ᱵᱚᱸᱜᱟ ᱫᱚ ᱥᱚ ᱥᱤᱬᱤᱡ ᱵᱟᱭ ᱠᱩᱥᱤᱭᱟᱜᱼᱟ᱾ ᱛᱮᱦᱮᱧ ᱥᱚ ᱥᱤᱬᱤᱡ ᱡᱚᱢ ᱠᱟᱛᱮ ᱜᱮ, ᱦᱟᱺᱰᱤ ᱯᱟᱹᱣᱨᱟᱹ ᱢᱤᱫᱴᱟᱝ ᱥᱚ ᱥᱤᱬᱤᱡ ᱠᱟᱱᱟ, ᱚᱱᱟ ᱡᱚᱢ ᱧᱩ ᱠᱟᱛᱮ ᱜᱮ ᱢᱮᱱᱟᱜ ᱵᱚᱱᱟ, ᱡᱟᱦᱟᱸ ᱛᱤᱱᱟᱹᱜ ᱵᱷᱟᱝ ᱠᱟᱬᱟ ᱟᱠᱟᱱᱟ ᱵᱚᱱ᱾ ᱟᱫᱚ ᱪᱟᱸᱫᱳ ᱵᱚᱸᱜᱟ ᱴᱷᱮᱱ ᱵᱚᱱ ᱨᱟᱜᱟ, "ᱪᱟᱸᱫᱳ ᱵᱚᱸᱜᱟ, ᱪᱟᱸᱫᱳ ᱵᱚᱸᱜᱟ, ᱵᱟᱧᱪᱟᱣ ᱞᱮᱢ᱾" ᱪᱟᱸᱫᱳ ᱵᱚᱸᱜᱟ ᱫᱚ ᱥᱚ ᱥᱤᱬᱤᱡ ᱜᱮ ᱵᱟᱭ ᱠᱩᱥᱤᱭᱟᱜᱼᱟ᱾ ᱛᱚ ᱚᱱᱟ ᱫᱤᱱ ᱨᱮ ᱠᱩᱱᱟᱹᱢᱤ ᱦᱚᱸ ᱠᱟᱱᱟ, ᱥᱚ ᱥᱤᱬᱤᱡ ᱵᱟᱵᱚᱱ ᱡᱚᱢᱟ᱾ ᱚᱱᱟ ᱠᱷᱟᱹᱛᱤᱨ ᱥᱚᱛᱮ ᱥᱚᱛ ᱛᱟᱦᱮᱸ ᱠᱟᱛᱮ ᱫᱟᱠᱟ ᱡᱚᱢ ᱯᱚᱨᱮ ᱮᱠᱫᱚᱢ 9:30 ᱠᱷᱚᱱᱟᱜ 10ᱴᱟ ᱫᱷᱟᱹᱨᱤᱡ ᱵᱚᱸᱜᱟ ᱫᱟᱲᱮ ᱠᱚᱭ ᱡᱚᱝ᱾ ᱪᱟᱸᱫᱳ ᱵᱚᱸᱜᱟ ᱴᱷᱮᱱ ᱢᱟᱵᱚᱱ ᱠᱚᱡᱚᱜ ᱜᱮᱭᱟ, ᱩᱱ ᱦᱤᱞᱳᱜ ᱵᱚᱱ ᱵᱚᱸᱜᱟ ᱵᱩᱨᱩᱣᱟᱭ ᱠᱟᱱᱟ, ᱵᱟᱦᱟ ᱢᱟᱞᱟ ᱮᱢ ᱠᱟᱛᱮ, ᱵᱟᱦᱟ ᱠᱚ ᱪᱩᱯᱩᱫ ᱠᱟᱛᱮ, ᱟᱭᱟᱜ ᱡᱟᱸᱜᱟ ᱯᱚᱨᱟᱭᱱᱤ ᱵᱟᱦᱟ ᱮᱢ ᱠᱟᱛᱮ ᱵᱚᱸᱜᱟ ᱫᱟᱲᱮ ᱵᱚᱱ ᱠᱷᱚᱡᱚᱜᱼᱟ᱾ ᱥᱟᱶᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱫᱤᱥᱚᱢ ᱡᱟᱦᱮᱨ ᱜᱟᱲ ᱠᱟᱱᱟ, ᱫᱤᱥᱚᱢ ᱡᱟᱦᱟᱸ ᱫᱤᱥᱚᱢ ᱫᱷᱚᱨᱚᱢ ᱵᱚᱸᱜᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱨᱡᱚᱱᱤᱭᱟᱹ ᱵᱤᱫᱩ ᱵᱟᱵᱟ, ᱪᱟᱸᱫᱟᱱ ᱟᱭᱳ, ᱥᱟᱱᱟᱢ ᱵᱚᱸᱜᱟ ᱵᱩᱨᱩ ᱴᱷᱮᱱ ᱦᱚᱸ ᱩᱱ ᱦᱤᱞᱳᱜ ᱱᱮᱦᱚᱨ ᱡᱚᱦᱟᱨ ᱵᱟᱠᱷᱮᱲ ᱛᱟᱞᱟᱛᱮ ᱵᱚᱸᱜᱟ ᱫᱟᱲᱮ ᱵᱚᱱ ᱠᱷᱚᱡᱚᱜᱼᱟ᱾ ᱛᱮᱦᱮᱧ 9:30 ᱠᱷᱚᱱᱟᱜ 10ᱴᱟ ᱛᱮ, PM ᱛᱮ, ᱧᱤᱫᱟᱹ ᱵᱮᱲᱟ᱾ ᱤᱱᱟᱹ ᱛᱟᱭᱚᱢ 10ᱴᱟ ᱠᱷᱚᱱᱟᱜ 11ᱴᱟ PM ᱛᱮ ᱵᱚᱸᱜᱟ ᱥᱟᱞᱟᱜ ᱨᱚᱯᱚᱲ᱾ ᱚᱱᱮ ᱡᱮ ᱵᱚᱸᱜᱟ ᱫᱟᱲᱮ ᱵᱚᱱ ᱠᱷᱚᱡᱚᱜᱼᱟ, ᱠᱚᱭ ᱠᱚᱭ ᱛᱮᱜᱮ ᱵᱚᱸᱜᱟ ᱟᱬᱜᱚ ᱱᱮᱦᱚᱨ ᱥᱮᱨᱮᱧ ᱵᱟᱠᱷᱮᱲ ᱵᱚᱱ ᱵᱟᱠᱷᱮᱲᱟ ᱟᱨ ᱵᱚᱸᱜᱟ ᱵᱚᱱ ᱟᱬᱜᱚ ᱦᱚᱪᱚ ᱠᱚᱣᱟ᱾ ᱤᱱᱟᱹ ᱛᱟᱭᱚᱢ ᱵᱚᱸᱜᱟ ᱥᱟᱞᱟᱜ ᱵᱚᱱ ᱨᱚᱯᱚᱲᱟ᱾ ᱪᱮᱫ ᱵᱚᱱ ᱨᱚᱯᱚᱲᱟ? ᱩᱱ ᱦᱤᱞᱳᱜ ᱡᱟᱦᱟᱸ ᱵᱤᱥᱚᱭ ᱛᱟᱦᱮᱱ ᱠᱟᱱᱟ ᱥᱟᱱ ᱵᱚᱸᱜᱟ ᱠᱩᱱᱟᱹᱢᱤ ᱨᱮ ᱵᱟᱯᱞᱟ ᱠᱟᱹᱢᱤ᱾ ᱛᱮᱦᱮᱧ ᱵᱟᱯᱞᱟ ᱠᱟᱹᱢᱤ ᱡᱷᱚᱛᱚ ᱜᱮ ᱵᱷᱩᱛᱲᱟᱹᱝ ᱢᱟᱹᱡᱷᱤ ᱠᱚ ᱡᱷᱚᱛᱚ ᱠᱚ ᱦᱤᱲᱤᱧ ᱪᱟᱵᱟ ᱟᱠᱟᱜᱼᱟ᱾ ᱥᱚᱴᱷᱤᱠ ᱡᱟᱦᱟᱸ ᱵᱟᱯᱞᱟ ᱠᱟᱹᱢᱤ ᱠᱟᱱᱟ, ᱥᱚᱛᱮ ᱢᱟᱹᱡᱷᱤ ᱢᱮᱱᱟᱜ ᱠᱚ ᱩᱱᱠᱩ ᱫᱚ ᱥᱟᱨᱦᱟᱣ ᱜᱮ, ᱢᱮᱱᱠᱷᱟᱱ ᱡᱟᱦᱟᱸᱭ ᱛᱮᱦᱮᱧ ᱦᱤᱲᱤᱧ ᱟᱫ ᱟᱠᱟᱱᱟ, ᱡᱟᱦᱟᱸ ᱠᱷᱟᱹᱛᱤᱨ ᱛᱮᱦᱮᱧ ᱜᱤᱫᱽᱨᱟᱹ ᱠᱚ ᱪᱷᱟᱯᱨᱟ ᱪᱷᱟᱯᱨᱤᱜ ᱠᱟᱱᱟ, ᱡᱟᱦᱟᱸ 2-3 ᱵᱚᱪᱷᱚᱨ ᱛᱟᱭᱚᱢ ᱠᱷᱟᱱ ᱜᱮ ᱡᱟᱦᱟᱸ ᱫᱚ ᱵᱟᱯᱞᱟ ᱥᱟᱹᱜᱟᱹᱭ ᱛᱚᱯᱟᱜᱚᱜ ᱠᱟᱱᱟ, ᱨᱟᱺᱰᱤᱜ ᱠᱟᱱᱟ ᱠᱚ, ᱪᱷᱟᱹᱲᱣᱤᱜ ᱠᱟᱱᱟ ᱠᱚ, ᱪᱷᱟᱹᱲᱣᱤᱜ ᱠᱟᱱᱟ ᱠᱚ, ᱱᱚᱜᱼᱚᱭ ᱡᱮ ᱦᱩᱭᱩᱜ ᱠᱟᱱᱟ, ᱪᱮᱫ ᱠᱷᱟᱹᱛᱤᱨ ᱦᱩᱭᱩᱜ ᱠᱟᱱᱟ? ᱩᱱ ᱦᱤᱞᱳᱜ ᱵᱚᱸᱜᱟ ᱥᱟᱞᱟᱜ ᱵᱚᱱ ᱨᱚᱯᱚᱲᱟ᱾ ᱛᱮᱦᱮᱧ ᱵᱟᱝ ᱫᱚ ᱵᱟᱯᱞᱟ ᱜᱮ ᱵᱟᱝ ᱜᱟᱱᱚᱜ ᱠᱟᱱ, ᱚᱠᱟᱨᱮ ᱪᱮᱫ ᱪᱤᱠᱟᱹᱜ ᱠᱟᱱ, ᱪᱮᱫᱟᱜ ᱡᱚᱲ ᱠᱚ ᱚᱡᱚᱜᱚᱜᱼᱟ, ᱪᱮᱫᱟᱜ ᱨᱟᱹᱦᱤ ᱴᱟᱺᱰᱩ ᱨᱮᱠᱚ ᱫᱮᱡᱚᱜᱼᱟ, ᱪᱮᱫᱟᱜ ᱟᱨ ᱪᱮᱫᱟᱜ ᱨᱮᱱᱟᱜ ᱠᱩᱞᱤ ᱩᱱ ᱦᱤᱞᱳᱜ ᱵᱚᱸᱜᱟ ᱴᱷᱮᱱ ᱠᱩᱠᱞᱤ ᱵᱚᱱ ᱫᱚᱦᱚᱭᱟ᱾ ᱚᱱᱟ ᱠᱷᱟᱹᱛᱤᱨ ᱵᱚᱸᱜᱟ ᱥᱟᱞᱟᱜ ᱩᱱ ᱦᱤᱞᱳᱜ ᱵᱚᱱ ᱨᱚᱯᱚᱲᱟ, 10ᱴᱟ ᱠᱷᱚᱱᱟᱜ 11ᱴᱟ PM ᱛᱮ ᱵᱚᱸᱜᱟ ᱥᱟᱞᱟᱜ ᱵᱚᱱ ᱨᱚᱯᱚᱲᱟ᱾ ᱵᱟᱯᱞᱟ ᱨᱮᱱᱟᱜ ᱡᱷᱚᱛᱚ ᱠᱤᱪᱷᱩ, ᱡᱷᱚᱛᱚ ᱠᱤᱪᱷᱩ A to Z᱾ ᱤᱱᱟᱹ ᱛᱟᱭᱚᱢ ᱨᱚᱯᱚᱲᱟᱵᱚᱱ, ᱜᱟᱞᱢᱟᱨᱟᱜ ᱟᱵᱚᱱ, ᱮᱵᱚᱝ ᱥᱚᱴᱷᱤᱠ ᱥᱟᱺᱦᱤᱡ ᱚᱠᱟ ᱵᱟᱯᱞᱟ ᱠᱟᱱᱟ, ᱵᱟᱯᱞᱟ ᱡᱟᱦᱟᱸ ᱠᱟᱹᱢᱤ ᱠᱟᱱᱟ, ᱛᱮᱦᱮᱧ ᱰᱩᱢᱠᱟᱹ ᱥᱮᱫ ᱵᱷᱮᱜᱟᱨ, ᱯᱩᱨᱩᱞᱤᱭᱟᱹ ᱥᱮᱫ ᱵᱷᱮᱜᱟᱨ, ᱵᱟᱸᱠᱩᱲᱟ ᱥᱮᱫ ᱵᱷᱮᱜᱟᱨ, ᱦᱟᱱᱛᱮ ᱵᱷᱮᱜᱟᱨ, ᱱᱟᱛᱮ ᱵᱷᱮᱜᱟᱨ, ᱚᱠᱚᱭ ᱠᱚ ᱵᱷᱮᱜᱟᱨ ᱟᱠᱟᱫᱼᱟ? ᱵᱚᱸᱜᱟ ᱫᱚ ᱵᱟᱠᱚ ᱵᱷᱮᱜᱟᱨ ᱟᱠᱟᱫᱼᱟ, ᱵᱚᱸᱜᱟ ᱫᱚ ᱢᱤᱫᱴᱟᱝ ᱜᱮᱠᱚ ᱞᱟᱹᱭ ᱞᱮᱜᱼᱟ᱾ ᱛᱮᱦᱮᱧ ᱢᱟᱹᱱᱢᱤ ᱡᱟᱦᱟᱸᱭ 14 ᱜᱚᱴᱟᱝ ᱡᱟᱦᱟᱸ ᱜᱩᱨᱩ ᱵᱟᱵᱟ, ᱪᱷᱟᱜᱚᱞ ᱵᱟᱵᱟ, ᱠᱩᱛᱟᱹ ᱵᱟᱵᱟ ᱠᱚ ᱢᱮᱱᱟᱜ ᱠᱚᱣᱟ, ᱡᱟᱦᱟᱸᱭ ᱵᱟᱹᱲᱤᱡ ᱜᱩᱨᱩ ᱵᱟᱵᱟ ᱠᱚ ᱤᱪᱪᱷᱟᱹ ᱠᱩᱥᱤ ᱠᱚ ᱟᱹᱨᱤᱪᱟᱹᱞᱤ ᱠᱚ ᱵᱮᱱᱟᱣᱮᱫᱼᱟ, ᱩᱱᱠᱩ ᱠᱚ ᱦᱟᱱᱠᱟ ᱟᱠᱟᱫᱼᱟ᱾ ᱛᱚ ᱚᱱᱟ ᱠᱷᱟᱹᱛᱤᱨ ᱚᱱᱟ ᱡᱟᱦᱟᱸ ᱠᱟᱹᱢᱤ ᱦᱚᱨᱟ ᱠᱚ ᱢᱤᱫᱚᱜ ᱢᱟ, ᱫᱤᱥᱚᱢ ᱦᱚᱲ ᱠᱷᱩᱫ ᱵᱚᱸᱜᱟ ᱥᱟᱞᱟᱜ ᱨᱚᱯᱚᱲ ᱠᱟᱛᱮ ᱵᱚᱱ ᱵᱟᱲᱟᱭᱟ, ᱟᱨ ᱪᱮᱫᱟᱜ ᱨᱮᱱᱟᱜ ᱠᱩᱠᱞᱤ ᱵᱟᱵᱚᱱ ᱵᱟᱲᱟᱭᱟ᱾ ᱛᱚ ᱚᱱᱟ ᱠᱷᱟᱹᱛᱤᱨ ᱥᱚᱛᱮ ᱥᱚᱛᱮ ᱡᱷᱚᱛᱚ ᱜᱮᱵᱚᱱ ᱦᱤᱡᱩᱜ ᱢᱟ, ᱡᱟᱦᱮᱨ ᱜᱟᱲ ᱨᱮᱱᱟᱜ ᱡᱟᱦᱟᱸ ᱱᱤᱭᱚᱢ ᱟᱹᱨᱤ ᱠᱚᱦᱚᱸ ᱵᱚᱱ ᱵᱟᱲᱟᱭ ᱜᱮᱭᱟ᱾ ᱥᱚᱛᱮ ᱢᱤᱫ ᱩᱸᱰᱩᱡ ᱦᱚᱸ ᱩᱱ ᱦᱤᱞᱳᱜ ᱫᱚ ᱪᱮᱫ ᱡᱤᱱᱤᱥ ᱚᱱᱟ ᱡᱤᱱᱤᱥ ᱟᱞᱚᱯᱮ ᱡᱚᱢ ᱧᱩ ᱟᱹᱜᱩᱭᱟ, ᱠᱟᱨᱚᱱ ᱵᱚᱸᱜᱟ ᱵᱩᱨᱩ ᱚᱱᱟ ᱵᱟᱠᱚ ᱠᱩᱥᱤᱭᱟᱜᱼᱟ᱾ ᱡᱟᱦᱟᱸᱭ ᱪᱟᱸᱫᱳ ᱵᱚᱸᱜᱟ ᱠᱟᱱᱟᱭ ᱩᱱᱤ ᱫᱚ ᱮᱠᱫᱚᱢ ᱜᱮ ᱵᱟᱭ ᱠᱩᱥᱤᱭᱟᱜᱼᱟ᱾ ᱡᱟᱦᱟᱸ ᱠᱷᱟᱹᱛᱤᱨ ᱪᱟᱸᱫᱳ ᱵᱚᱸᱜᱟ ᱵᱚᱸᱜᱟ ᱫᱤᱥᱚᱢ ᱠᱷᱚᱱᱟᱜ ᱡᱟᱭᱡᱩᱜᱽ ᱞᱟᱹᱜᱤᱫ ᱥᱟᱦᱟ ᱥᱟᱺᱜᱤᱧ ᱟᱠᱟᱱᱟᱭ᱾ ᱟᱨ ᱡᱮ ᱦᱤᱞᱳᱜ ᱚᱱᱟᱧ ᱞᱟᱹᱭᱮᱫᱼᱟ 9 ᱟᱜᱚᱥᱴ ᱡᱟᱦᱟᱸ ᱠᱟᱱᱟ, ᱚᱱᱟ ᱯᱮ ᱢᱟᱦᱟ ᱞᱟᱦᱟ ᱠᱷᱚᱱᱟᱜ ᱦᱚᱸ ᱥᱚ ᱥᱤᱬᱤᱡ ᱵᱟᱵᱚᱱ ᱡᱚᱢᱟ᱾ ᱵᱟᱦᱟᱜᱟᱲ ᱟᱛᱳ ᱯᱩᱨᱟᱹ ᱢᱚᱬᱮ ᱦᱚᱲ ᱠᱚ ᱢᱟᱱᱟᱣ ᱜᱮᱭᱟ, ᱵᱟᱠᱚ ᱡᱚᱢᱟ, ᱢᱮᱱᱠᱷᱟᱱ ᱡᱟᱦᱟᱸᱭ ᱵᱚᱱ ᱦᱤᱡᱩᱜ ᱠᱟᱱᱟ ᱫᱤᱥᱚᱢ ᱡᱟᱦᱮᱨ ᱜᱟᱲ ᱠᱷᱚᱱᱟᱜ, ᱟᱞᱚᱵᱚᱱ ᱢᱟᱱᱟᱣᱟ᱾ ᱡᱩᱫᱤ ᱡᱚᱢ ᱠᱟᱛᱮ ᱯᱮ ᱦᱤᱡᱩᱜᱼᱟ, ᱠᱷᱚᱛᱤ ᱫᱚ ᱚᱠᱚᱭᱟᱜ ᱦᱚᱸ ᱵᱟᱝ ᱦᱩᱭᱩᱜᱼᱟ᱾ ᱵᱚᱸᱜᱟ ᱵᱩᱨᱩ ᱠᱚ ᱢᱟᱱᱟᱭᱮᱫᱼᱟ, ᱵᱚᱸᱜᱟ ᱵᱩᱨᱩᱣᱟᱜ ᱢᱟᱱᱟ ᱵᱟᱢ ᱟᱸᱡᱚᱢᱟ, ᱠᱷᱚᱛᱤ ᱫᱚ ᱟᱢᱟᱜ ᱜᱮ ᱦᱩᱭᱩᱜ ᱛᱟᱢᱟ᱾ ᱵᱚᱸᱜᱟ ᱠᱟᱛᱷᱟ ᱵᱟᱢ ᱵᱩᱡᱷᱟᱹᱣ ᱫᱟᱲᱮᱭᱟᱜᱼᱟ, ᱵᱟᱢ ᱧᱟᱢ ᱫᱟᱲᱮᱭᱟᱜᱼᱟ, ᱵᱷᱟᱝ ᱠᱟᱱ ᱨᱮᱢ ᱛᱟᱦᱮᱱᱟ, ᱵᱟᱹᱲᱤᱡ ᱵᱚᱸᱜᱟᱣᱟᱜ ᱠᱟᱛᱷᱟᱢ ᱟᱸᱡᱚᱢᱟ, ᱵᱟᱹᱲᱤᱡ ᱠᱟᱛᱷᱟ, ᱡᱟᱦᱟᱸ ᱵᱟᱹᱲᱤᱡ ᱵᱚᱸᱜᱟ ᱠᱟᱛᱷᱟ ᱚᱱᱟ ᱜᱮᱢ ᱟᱹᱭᱠᱟᱹᱣ ᱧᱟᱢ ᱫᱟᱲᱮᱭᱟᱜᱼᱟ, ᱵᱷᱟᱜᱮ ᱵᱚᱸᱜᱟ ᱫᱟᱲᱮ ᱵᱟᱢ ᱟᱹᱭᱠᱟᱹᱣ ᱧᱟᱢ ᱫᱟᱲᱮᱭᱟᱜᱼᱟ ᱟᱨ ᱵᱷᱟᱜᱮ ᱨᱮ ᱵᱟᱢ ᱛᱟᱦᱮᱱᱟ᱾ ᱚᱱᱟ ᱠᱷᱟᱹᱛᱤᱨ ᱡᱷᱚᱛᱚ ᱜᱮ ᱱᱤᱭᱚᱢ ᱱᱮᱢᱟᱪᱟᱨ ᱵᱚᱱ ᱢᱟᱱᱟᱣ ᱢᱟ᱾ ᱟᱨ ᱡᱟᱦᱟᱸ 9 ᱟᱜᱚᱥᱴ ᱯᱮ ᱢᱟᱦᱟ ᱞᱟᱦᱟ ᱠᱷᱚᱱᱟᱜ ᱥᱚ ᱥᱤᱬᱤᱡ ᱟᱞᱚᱵᱚᱱ ᱡᱚᱢ ᱢᱟ᱾ ᱛᱟᱨᱯᱚᱨᱮ ᱢᱩᱪᱟᱹᱫ ᱨᱮ ᱡᱟᱦᱟᱸ ᱠᱟᱹᱢᱤ ᱢᱮᱱᱟᱜ ᱛᱟᱵᱚᱱᱟ, 11ᱴᱟ, ᱧᱤᱫᱟᱹ 11ᱴᱟ ᱠᱷᱚᱱᱟᱜ 3ᱴᱟ AM ᱫᱷᱟᱹᱨᱤᱡ, ᱢᱟᱱᱮ ᱥᱮᱛᱟᱜ, ᱥᱟᱱᱛᱟᱲ ᱵᱚᱸᱜᱟ ᱵᱩᱨᱩ ᱠᱚ ᱨᱟᱨᱟᱜ ᱠᱟᱱ, ᱪᱷᱟᱹᱛᱤᱠ ᱵᱚᱸᱜᱟ ᱵᱩᱨᱩ ᱠᱚ ᱞᱟᱸᱫᱟ ᱡᱚᱝ ᱠᱟᱱ ᱜᱟᱭᱟᱱ ᱵᱚᱱ ᱧᱮᱞᱟ᱾ ᱧᱮᱞ ᱡᱚᱝ ᱞᱮᱠᱟᱱ, ᱟᱸᱡᱚᱢ ᱡᱚᱝ ᱞᱮᱠᱟᱱ, ᱟᱸᱡᱚᱢ ᱧᱮᱞ ᱛᱮ ᱵᱟᱝ ᱵᱷᱟᱨᱛᱤᱜ ᱞᱮᱠᱟᱱ, ᱥᱤᱠᱷᱱᱟᱹᱛ ᱞᱮᱠᱟᱱ ᱢᱤᱫ ᱜᱟᱭᱟᱱ ᱩᱫᱩᱜᱚᱜᱼᱟ᱾ ᱠᱷᱩᱫ ᱟᱹᱞᱤᱧᱟᱜ ᱚᱞ ᱡᱟᱦᱟᱸ ᱠᱟᱱᱟ, ᱠᱷᱩᱫ ᱵᱚᱸᱜᱟ ᱥᱟᱞᱟᱜ ᱨᱚᱯᱚᱲ ᱠᱟᱛᱮ ᱡᱟᱦᱟᱸ ᱞᱤᱧ ᱧᱟᱢ ᱟᱠᱟᱫᱼᱟ, ᱡᱟᱦᱟᱸ ᱞᱤᱧ ᱟᱹᱭᱠᱟᱹᱣ ᱧᱟᱢ ᱟᱠᱟᱫᱼᱟ, ᱵᱚᱸᱜᱟ ᱩᱭᱦᱟᱹᱨ ᱠᱟᱛᱮ, ᱵᱚᱸᱜᱟ ᱪᱤᱱᱛᱟᱹ ᱛᱮ, ᱵᱚᱸᱜᱟ ᱥᱟᱞᱟᱜ ᱨᱚᱯᱚᱲ ᱠᱟᱛᱮ, ᱡᱟᱦᱟᱸ ᱵᱟᱥᱛᱚᱵ ᱨᱮᱱᱟᱜ ᱡᱟᱦᱟᱸ ᱚᱵᱷᱤᱜᱽᱜᱚᱛᱟ ᱛᱮ ᱥᱟᱱᱛᱟᱲ ᱵᱚᱸᱜᱟ ᱵᱩᱨᱩ ᱠᱚ ᱨᱟᱨᱟᱜ ᱠᱟᱱ, ᱪᱷᱟᱹᱛᱤᱠ ᱵᱚᱸᱜᱟ ᱵᱩᱨᱩ ᱠᱚ ᱞᱟᱸᱫᱟ ᱡᱚᱝ ᱠᱟᱱ᱾ ᱛᱮᱦᱮᱧ ᱢᱤᱫᱴᱟᱝ ᱡᱟᱦᱟᱸ ᱵᱟᱹᱲᱤᱡ ᱵᱤᱨᱫᱟᱹ ᱚᱠᱟ ᱞᱮᱠᱟ ᱢᱮᱱᱟᱜᱼᱟ, ᱵᱷᱟᱜᱮ ᱵᱤᱨᱫᱟᱹ ᱢᱮᱱᱟᱜᱼᱟ᱾ ᱡᱟᱦᱟᱸ ᱵᱚᱸᱜᱟ ᱵᱩᱨᱩ ᱵᱷᱟᱜᱮ ᱵᱤᱨᱫᱟᱹ ᱮᱢ ᱠᱟᱛᱮ ᱥᱮᱫᱟᱭ ᱟᱵᱚ ᱫᱷᱤᱨᱤ ᱢᱮᱲᱦᱮᱫ ᱛᱮᱭᱟᱨ ᱠᱟᱛᱮ ᱫᱚᱦᱚ ᱞᱮᱫ ᱵᱚᱱᱟ, ᱨᱟᱲ ᱨᱟᱴ ᱠᱤᱥᱟᱹᱬ ᱵᱚᱱ ᱛᱟᱦᱮᱸ ᱠᱟᱱᱟ, ᱠᱤᱥᱠᱩ ᱨᱟᱡᱽ ᱢᱟᱱᱰᱤ ᱠᱤᱥᱟᱹᱬ ᱥᱚᱨᱮᱱ ᱥᱤᱯᱟᱹᱦᱤ᱾ ᱟᱨ ᱛᱮᱦᱮᱧ ᱡᱟᱦᱟᱸᱭ ᱡᱟᱱ ᱠᱚ, ᱜᱩᱨᱩ ᱠᱚ, ᱚᱡᱷᱟ ᱠᱚ, ᱰᱟᱹᱱ ᱵᱚᱸᱜᱟ ᱥᱮᱵᱟ ᱦᱚᱲ ᱠᱚ ᱚᱠᱟ ᱞᱮᱠᱟ ᱵᱟᱹᱲᱤᱡ ᱵᱤᱨᱫᱟᱹ ᱯᱨᱚᱭᱳᱜᱽ ᱠᱟᱛᱮ ᱢᱤᱫᱴᱟᱝ ᱦᱚᱲ ᱠᱚ ᱨᱩᱣᱟᱹ ᱦᱟᱹᱥᱩ ᱦᱚᱪᱚ ᱫᱟᱲᱮᱭᱟᱭᱟ, ᱠᱮᱱᱥᱟᱨ ᱨᱮᱠᱚ ᱯᱚᱨᱤᱱᱚᱛᱚ ᱦᱚᱪᱚᱭ ᱛᱟᱭᱟ, ᱥᱩᱜᱟᱨ, ᱦᱟᱭ ᱯᱨᱮᱥᱟᱨ, ᱚᱱᱟ ᱠᱚ ᱵᱮᱱᱟᱣ ᱦᱚᱪᱚᱭᱟ᱾ ᱱᱚᱜᱼᱚ ᱱᱚᱝᱠᱟᱱᱟᱜ ᱡᱟᱦᱟᱸ ᱪᱷᱟᱹᱛᱤᱠ ᱵᱟᱹᱲᱤᱡ ᱵᱚᱸᱜᱟ ᱵᱩᱨᱩ ᱦᱚᱛᱮ ᱛᱮ ᱱᱚᱜᱼᱚ ᱱᱚᱝᱠᱟᱱᱟᱜ ᱟᱹᱰᱤ ᱩᱛᱟᱹᱨ ᱟᱹᱠᱤᱞᱟᱱ ᱩᱱ ᱦᱤᱞᱳᱜ ᱥᱤᱠᱷᱱᱟᱹᱛᱟᱱ ᱢᱤᱫ ᱜᱟᱭᱟᱱ ᱡᱟᱦᱟᱸ ᱵᱚᱱ ᱧᱮᱞᱟ, ᱥᱟᱱᱛᱟᱲ ᱵᱚᱸᱜᱟ ᱵᱩᱨᱩ ᱠᱚ ᱞᱟᱸᱫᱟᱜ ᱠᱟᱱ, ᱪᱷᱟᱹᱛᱤᱠ ᱵᱚᱸᱜᱟ ᱠᱚ ᱞᱟᱸᱫᱟ ᱡᱚᱝ ᱠᱟᱱ, ᱧᱮᱞ ᱡᱚᱝ ᱞᱮᱠᱟᱱ, ᱟᱸᱡᱚᱢ ᱡᱚᱝ ᱞᱮᱠᱟᱱ᱾ ᱥᱟᱱᱛᱟᱲ ᱵᱚᱸᱜᱟ ᱵᱩᱨᱩ ᱩᱱᱠᱩᱣᱟᱜ ᱛᱷᱩᱢ ᱟᱥᱤᱥ ᱛᱮ ᱥᱮ ᱨᱟᱜᱟᱲ ᱠᱤᱥᱟᱹᱬ ᱵᱚᱱ ᱛᱟᱦᱮᱸ ᱠᱟᱱᱟ, ᱨᱟᱡᱽ ᱵᱚᱱ ᱛᱟᱦᱮᱸ ᱠᱟᱱᱟ, ᱛᱮᱦᱮᱧ ᱪᱤᱠᱟᱹ ᱛᱮᱵᱚᱱ ᱵᱷᱤᱠᱟᱹᱨᱤ ᱠᱟᱱᱟ? ᱚᱱᱟ ᱠᱚ ᱥᱟᱱᱟᱢᱟᱜ ᱥᱟᱱᱛᱟᱲ ᱜᱮ ᱥᱟᱱᱛᱟᱲ ᱥᱚᱢᱟᱡᱽ ᱨᱮᱱ ᱵᱟᱹᱭᱨᱤ ᱚᱠᱟ ᱞᱮᱠᱟ ᱠᱚ ᱛᱤᱸᱜᱩᱱᱟ, ᱚᱱᱟ ᱵᱚᱱ ᱵᱟᱲᱟᱭᱟ᱾ ᱟᱨ ᱟᱢᱟᱜ ᱚᱲᱟᱜ ᱥᱩᱨ ᱨᱤᱱᱤᱡ ᱜᱮ ᱡᱟᱦᱟᱸ ᱚᱲᱟᱜ ᱰᱷᱤᱝᱠᱤ ᱚᱠᱟ ᱞᱮᱠᱟ ᱠᱚ ᱛᱟᱭᱟᱱᱚᱜᱼᱟ, ᱱᱚᱣᱟ ᱜᱟᱭᱟᱱ ᱛᱟᱞᱟ ᱛᱮᱵᱚᱱ ᱴᱷᱟᱹᱣᱠᱟᱹ ᱫᱟᱲᱮᱭᱟᱜᱼᱟ᱾ ᱥᱟᱱᱛᱟᱲ ᱵᱚᱸᱜᱟ ᱵᱩᱨᱩ ᱥᱚᱨᱚᱜᱽᱯᱩᱨᱤ ᱠᱷᱚᱱᱟᱜ ᱚᱠᱟ ᱞᱮᱠᱟ ᱠᱚ ᱠᱚᱭᱚᱜ ᱟᱠᱟᱫ ᱵᱚᱱᱟ, ᱚᱠᱟ ᱞᱮᱠᱟ ᱟᱵᱚ ᱠᱷᱟᱹᱛᱤᱨ ᱠᱚ ᱨᱟᱜ ᱡᱚᱝ ᱠᱟᱱᱟ, ᱢᱮᱱᱠᱷᱟᱱ ᱟᱵᱚ ᱩᱱᱠᱩ ᱠᱚᱞᱥᱟ ᱠᱟᱛᱮ ᱚᱠᱟᱨᱮ ᱢᱚᱱᱥᱟ ᱵᱚᱸᱜᱟ, ᱠᱟᱹᱞᱤ ᱵᱚᱸᱜᱟ, ᱰᱟᱹᱱ ᱵᱚᱸᱜᱟ, ᱟᱨ ᱛᱩᱲᱩᱠ ᱵᱚᱸᱜᱟ, ᱤᱝᱨᱮᱡᱽ ᱵᱚᱸᱜᱟ, ᱩᱱᱠᱩ ᱵᱚᱱ ᱥᱮᱵᱟ ᱡᱚᱝ ᱠᱟᱱᱟ᱾ ᱚᱱᱟ ᱧᱮᱞ ᱛᱮ ᱥᱟᱱᱛᱟᱲ ᱵᱚᱸᱜᱟ ᱵᱩᱨᱩ ᱠᱚ ᱨᱟᱨᱟᱜ ᱠᱟᱱᱟ᱾ ᱟᱨ ᱩᱱᱠᱩ ᱫᱤᱠᱩ ᱯᱩᱥᱤ ᱵᱚᱸᱜᱟ ᱡᱟᱦᱟᱸ ᱥᱟᱱᱛᱟᱲ ᱚᱲᱟᱜ ᱨᱮᱠᱚ ᱵᱚᱞᱚ ᱟᱠᱟᱱᱟ, ᱜᱷᱟᱨᱚᱸᱡᱽ ᱨᱮᱠᱚ ᱵᱚᱞᱚ ᱟᱠᱟᱱᱟ, ᱠᱷᱤᱴᱤ ᱠᱷᱤᱴᱤ ᱞᱟᱸᱫᱟ ᱡᱚᱝ ᱠᱟᱱᱟ ᱠᱚ ᱩᱱᱠᱩ ᱥᱤᱵ ᱠᱚ, ᱫᱩᱨᱜᱟᱹ ᱠᱚ, ᱠᱟᱹᱞᱤ ᱠᱚ᱾ ᱛᱚ ᱧᱮᱞ ᱡᱚᱝ ᱞᱮᱠᱟᱱᱟᱜ ᱜᱟᱭᱟᱱ ᱩᱱ ᱦᱤᱞᱳᱜ ᱦᱩᱭᱩᱜᱼᱟ, ᱟᱸᱡᱚᱢ ᱡᱚᱝ ᱞᱮᱠᱟᱱᱟᱜ ᱜᱟᱭᱟᱱ ᱦᱩᱭᱩᱜᱼᱟ᱾ ᱚᱱᱟ ᱠᱷᱟᱹᱛᱤᱨ ᱛᱮᱦᱮᱧ ᱟᱵᱚ ᱡᱟᱦᱮᱨ ᱵᱚᱸᱜᱟ ᱥᱟᱱᱛᱟᱲ ᱠᱚ ᱥᱮᱫᱟᱭ ᱡᱟᱦᱟᱸ ᱚᱠᱟ ᱞᱮᱠᱟ ᱫᱷᱚᱨᱚᱢ ᱞᱟᱜᱽᱲᱮ ᱮᱱᱮᱡ ᱠᱟᱛᱮ ᱵᱚᱸᱜᱟ ᱫᱟᱲᱮ ᱠᱚ ᱥᱟᱨᱥᱟᱣ ᱞᱮᱜᱼᱟ, ᱥᱤᱧ ᱠᱚ ᱠᱟᱹᱢᱤ ᱠᱮᱭᱟ ᱜᱩᱲ ᱜᱩᱲ, ᱧᱤᱫᱟᱹ ᱢᱤᱫ ᱧᱤᱫᱟᱹ ᱞᱟᱜᱽᱲᱮ ᱠᱚ ᱮᱱᱮᱡ ᱠᱮᱭᱟ, ᱵᱚᱸᱜᱟ ᱠᱟᱛᱷᱟ ᱠᱚ ᱪᱚᱨᱪᱟ ᱠᱮᱭᱟ, ᱢᱮᱱᱠᱷᱟᱱ ᱦᱚᱲᱢᱚ ᱨᱮ ᱠᱟᱰᱟ ᱞᱮᱠᱟ ᱫᱤᱞ ᱫᱟᱲᱮ ᱛᱟᱦᱮᱸ ᱠᱚᱜ ᱛᱟᱠᱚᱣᱟ ᱟᱨ ᱥᱮᱛᱟᱜ ᱵᱮᱲᱟ ᱠᱟᱹᱢᱤ ᱠᱚ ᱪᱟᱞᱟᱣ ᱠᱚᱜᱼᱟ᱾ ᱛᱮᱦᱮᱧ ᱪᱷᱟᱯᱨᱟ ᱪᱷᱟᱯᱨᱤ ᱯᱨᱳᱜᱨᱟᱢ ᱠᱚᱨᱮ ᱟᱵᱚ ᱢᱤᱫ ᱧᱤᱫᱟᱹ ᱵᱚᱱ ᱟᱸᱜᱟᱭᱮᱜᱼᱟ, ᱡᱟᱦᱟᱸ ᱡᱟᱛᱨᱟ ᱢᱮᱞᱟ ᱯᱚᱨᱚᱵᱽ ᱴᱟᱺᱰᱤ ᱠᱚᱨᱮ ᱦᱟᱺᱰᱤ ᱯᱟᱹᱣᱨᱟᱹ ᱵᱷᱩᱛᱲᱟᱹᱝ ᱠᱟᱛᱮ ᱚᱸᱰᱮ ᱢᱤᱫ ᱧᱤᱫᱟᱹ ᱵᱚᱱ ᱟᱸᱜᱟᱭᱮᱜᱼᱟ, ᱯᱟᱛᱟ ᱯᱚᱨᱚᱵᱽ ᱠᱚᱨᱮ ᱵᱚᱱ ᱟᱸᱜᱟᱭᱮᱜᱼᱟ, ᱢᱮᱱᱠᱷᱟᱱ ᱵᱷᱟᱜᱮ ᱴᱷᱟᱶ ᱨᱮᱵᱚᱱ ᱟᱸᱜᱟ ᱟᱠᱟᱫᱼᱟ ᱢᱤᱫ ᱧᱤᱫᱟᱹ ᱜᱟᱱ ᱵᱚᱸᱜᱟ ᱵᱩᱨᱩ ᱪᱚᱨᱪᱟ ᱠᱚ, ᱚᱱᱟ ᱠᱚ ᱵᱟᱲᱟᱭ ᱞᱟᱹᱜᱤᱫ ᱵᱟᱵᱚᱱ ᱟᱸᱜᱟ ᱟᱠᱟᱫᱼᱟ᱾ ᱛᱟᱦᱚᱞᱮ ᱫᱳᱥ ᱫᱚ ᱟᱵᱚᱱᱟᱜ ᱜᱮ᱾ ᱚᱱᱟ ᱠᱷᱟᱹᱛᱤᱨ ᱠᱷᱩᱫ ᱱᱚᱣᱟ ᱫᱚ ᱵᱚᱸᱜᱟ ᱵᱩᱨᱩ ᱠᱚ ᱟᱹᱭᱠᱟᱹᱣ ᱧᱟᱢ ᱦᱚᱪᱚ ᱟᱠᱟᱫ ᱞᱤᱧᱟ, ᱵᱟᱲᱟᱭ ᱦᱚᱪᱚ ᱟᱠᱟᱫ ᱞᱤᱧᱟ ᱠᱚ, ᱱᱚᱝᱠᱟᱱ ᱯᱨᱳᱜᱨᱟᱢ ᱥᱟᱯᱲᱟᱣ ᱢᱮ ᱥᱟᱱ ᱠᱩᱱᱟᱹᱢᱤ ᱨᱮ᱾ ᱠᱷᱩᱫ ᱪᱟᱸᱫᱳ ᱵᱚᱸᱜᱟ ᱡᱟᱦᱟᱸᱭ ᱠᱟᱱᱟᱭ, ᱩᱱᱤ ᱩᱭᱦᱟᱹᱨ ᱦᱚᱪᱚ ᱟᱠᱟᱫ ᱞᱤᱧᱟ᱾ ᱚᱱᱟ ᱠᱷᱟᱹᱛᱤᱨ ᱟᱹᱞᱤᱧ ᱡᱟᱦᱟᱸᱭ ᱢᱟᱨᱟᱝ ᱱᱟᱭᱠᱮ ᱫᱤᱥᱚᱢ ᱡᱟᱦᱮᱨ ᱜᱟᱲ ᱨᱤᱱᱤᱡ, ᱫᱤᱥᱚᱢ ᱡᱟᱦᱮᱨ ᱜᱟᱲ ᱨᱮ ᱥᱟᱱ ᱠᱩᱱᱟᱹᱢᱤ ᱦᱤᱞᱳᱜ ᱡᱷᱚᱛᱚ ᱜᱮ ᱦᱤᱡᱩᱜ ᱛᱟᱵᱚᱱ ᱯᱮ, ᱦᱮᱡ ᱠᱟᱛᱮ ᱡᱟᱦᱟᱸ ᱵᱚᱸᱜᱟ ᱠᱟᱛᱷᱟ ᱟᱹᱭᱠᱟᱹᱣ ᱤᱫᱤ ᱛᱟᱵᱚᱱ ᱯᱮ᱾ ᱟᱨ ᱩᱱᱤ ᱞᱤᱧ ᱞᱟᱹᱭᱮᱜᱼᱟ, ᱡᱟᱦᱟᱸ ᱜᱟᱭᱟᱱ 30ᱥᱮ ᱡᱩᱱ ᱨᱮᱵᱚᱱ ᱧᱮᱞ ᱞᱮᱜᱼᱟ, ᱥᱤᱫᱩ ᱠᱟᱹᱱᱩᱣᱟᱜ ᱡᱟᱦᱟᱸ ᱥᱟᱹᱨᱤ ᱱᱟᱜᱟᱢ ᱜᱟᱭᱟᱱ ᱛᱟᱞᱟᱛᱮ, ᱱᱤᱭᱟᱹ ᱫᱷᱟᱣ ᱫᱚ ᱵᱟᱨ ᱯᱮ ᱫᱷᱟᱣ ᱨᱤᱦᱟᱨᱥᱮᱞᱚᱜ ᱠᱟᱱᱟ᱾ ᱦᱟᱱᱟ ᱫᱷᱟᱣ 30ᱥᱮ ᱡᱩᱱ ᱨᱮᱫᱚ ᱨᱤᱦᱟᱨᱥᱮᱞ ᱵᱟᱝ ᱛᱟᱦᱮᱸ ᱠᱟᱱᱟ, ᱱᱤᱭᱟᱹ ᱫᱚ ᱨᱤᱦᱟᱨᱥᱮᱞᱚᱜ ᱠᱟᱱᱟ᱾ ᱟᱹᱰᱤ ᱚᱠᱟ ᱞᱮᱠᱟ ᱪᱚ ᱦᱩᱭᱩᱜᱼᱟ᱾ ᱟᱨ ᱱᱚᱣᱟ ᱜᱟᱭᱟᱱ, ᱱᱚᱣᱟ ᱚᱠᱟ ᱨᱮᱦᱚᱸ ᱵᱟᱵᱚᱱ ᱧᱮᱞ ᱟᱠᱟᱫ, ᱵᱟᱵᱚᱱ ᱟᱸᱡᱚᱢ ᱟᱠᱟᱫᱼᱟ᱾ ᱟᱹᱰᱤ ᱠᱤᱪᱷᱩ ᱥᱤᱠᱷᱱᱟᱹᱛ ᱡᱤᱱᱤᱥ ᱵᱚᱱ ᱧᱟᱢ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚᱱ᱾ ᱚᱱᱟ ᱠᱷᱟᱹᱛᱤᱨ ᱥᱟᱱᱟᱢ ᱠᱚᱜᱮ ᱡᱟᱦᱟᱸ ᱛᱤᱱᱟᱹᱜ ᱡᱟᱦᱮᱨ ᱜᱟᱲ ᱥᱟᱞᱟᱜ ᱥᱟᱹᱜᱟᱹᱭ ᱵᱚᱱ ᱫᱚᱦᱚ ᱟᱠᱟᱫᱼᱟ, ᱡᱟᱦᱟᱸ ᱯᱟᱠᱟᱲ ᱨᱮᱵᱚᱱ ᱫᱚᱦᱚ ᱟᱠᱟᱫᱼᱟ, ᱦᱤᱡᱩᱜ ᱢᱟᱵᱚᱱ ᱥᱟᱱ ᱵᱚᱸᱜᱟ ᱠᱩᱱᱟᱹᱢᱤ ᱦᱤᱞᱳᱜ᱾ ᱟᱨ ᱚᱱᱮ ᱞᱤᱧ ᱞᱟᱹᱭᱮᱫᱼᱟ ᱵᱟᱨ ᱵᱟᱨ, ᱡᱟᱦᱟᱸ ᱡᱤᱨᱟᱹᱣ ᱵᱟᱠᱷᱨᱟ ᱡᱚᱢ ᱧᱩ, ᱞᱩᱜᱽᱲᱤ ᱞᱟᱯᱚ ᱠᱚ, ᱚᱱᱟ ᱠᱚ ᱡᱷᱚᱛᱚ ᱵᱚᱱ ᱟᱹᱜᱩᱭ ᱛᱟᱵᱚᱱ ᱢᱟ᱾ ᱟᱨ ᱡᱟᱦᱟᱸ ᱜᱮ ᱥᱟᱦᱟᱱ ᱥᱟᱠᱟᱢ ᱠᱚᱦᱚᱸ ᱱᱚᱰᱮ ᱵᱟᱦᱟᱜᱟᱲ ᱟᱛᱳ ᱨᱮᱱ ᱵᱟᱲᱟᱭ ᱜᱮᱭᱟ ᱵᱚᱱ, ᱠᱚᱢ ᱜᱮᱭᱟ ᱠᱚ, ᱠᱟᱹᱢᱤᱭᱟᱹ ᱠᱚᱦᱚᱸ ᱞᱮ ᱠᱚᱢ ᱜᱮᱭᱟ᱾ ᱟᱵᱚ ᱜᱮ ᱠᱟᱱᱟ ᱵᱚᱱ ᱠᱟᱹᱢᱤᱭᱟᱹ᱾ ᱵᱚᱸᱜᱟ ᱵᱟᱠᱷᱮᱲ ᱛᱟᱞᱟᱛᱮ, ᱵᱚᱸᱜᱟ ᱱᱮᱦᱚᱨ ᱥᱮᱨᱮᱧ ᱛᱟᱞᱟᱛᱮ ᱡᱚᱠᱷᱚᱱ ᱢᱤᱫ ᱛᱮᱵᱚᱱ ᱱᱮᱦᱚᱨᱟ, ᱢᱤᱫ ᱛᱮᱵᱚᱱ ᱵᱟᱠᱷᱮᱲᱟ, ᱫᱤᱥᱚᱢ ᱯᱟᱠᱟᱲ ᱢᱟᱹᱱᱢᱤ ᱵᱚᱱ ᱢᱤᱫᱚᱜᱼᱟ᱾ ᱟᱵᱚ ᱛᱟᱞᱟ ᱛᱟᱞᱢᱮᱞ ᱦᱤᱡᱩᱜᱼᱟ᱾ ᱛᱮᱦᱮᱧ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ, ᱪᱮᱱᱱᱟᱭ, ᱱᱮᱯᱟᱞ, ᱩᱲᱤᱥᱥᱟ, ᱟᱥᱟᱢ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱜᱚᱴᱟ ᱯᱟᱠᱟᱲ ᱵᱚᱸᱜᱟ ᱵᱩᱨᱩ ᱠᱚ ᱢᱤᱫ ᱟᱠᱟᱫ ᱵᱚᱱᱟ, ᱡᱩᱢᱤᱫ ᱟᱠᱟᱫ ᱵᱚᱱᱟ ᱠᱚ᱾ ᱫᱮᱞᱟ ᱵᱚᱸᱜᱟ ᱵᱩᱨᱩᱣᱟᱜ ᱚᱱᱟ ᱩᱫᱩᱜ ᱫᱤᱥᱟᱹ ᱫᱷᱚᱨᱚᱢ ᱰᱟᱦᱟᱨ ᱛᱮᱵᱚᱱ ᱛᱟᱲᱟᱢᱟ᱾ ᱟᱨ ᱞᱟᱦᱟ ᱪᱟᱞᱟᱜ ᱜᱮᱭᱟᱵᱚᱱ, ᱡᱩᱢᱤᱫᱚᱜ ᱜᱮᱭᱟᱵᱚᱱ, ᱢᱤᱫᱚᱜ ᱜᱮᱭᱟᱵᱚᱱ, ᱥᱚᱛᱮ ᱥᱚᱛ ᱥᱚᱵᱷᱚ ᱵᱚᱱ ᱵᱮᱱᱟᱜᱼᱟ, ᱡᱩ ᱵᱷᱩᱛᱨᱟᱹᱝ ᱢᱟᱹᱱᱢᱤ ᱫᱚ ᱵᱟᱵᱚᱱ ᱵᱮᱱᱟᱜᱼᱟ᱾ ᱫᱮᱞᱟ, ᱡᱟᱦᱟᱸ ᱵᱚᱸᱜᱟ ᱥᱟᱱᱛᱟᱲ ᱠᱚ, ᱟᱢ ᱦᱚᱸ ᱠᱟᱱᱟᱢ ᱥᱟᱱᱛᱟᱲ ᱥᱚᱢᱟᱡᱽ ᱨᱤᱱᱤᱡ ᱟᱹᱰᱤ ᱢᱟᱨᱟᱝ ᱥᱟᱱᱛᱟᱲ ᱵᱤᱨ ᱥᱤᱯᱟᱹᱦᱤ ᱥᱤᱫᱩ ᱠᱟᱹᱱᱩ ᱞᱮᱠᱟ, ᱛᱤᱞᱠᱟᱹ ᱢᱟᱹᱡᱷᱤ ᱞᱮᱠᱟ ᱫᱮᱞᱟ ᱵᱚᱱ ᱩᱭᱦᱟᱹᱨᱚᱜᱼᱟ᱾ ᱟᱨ ᱟᱵᱚ ᱚᱱᱟ ᱵᱚᱱ, ᱟᱵᱚᱣᱟᱜ ᱱᱤᱛᱚᱜ ᱟᱠᱟᱱ ᱥᱟᱱᱛᱟᱲ ᱥᱚᱢᱟᱡᱽ ᱫᱮᱞᱟ ᱰᱤᱜᱽ ᱰᱤᱜᱽ ᱵᱚᱱ ᱢᱟᱨᱥᱟᱞ ᱢᱟ, ᱜᱩᱡᱩᱜ ᱠᱟᱱ ᱥᱟᱱᱛᱟᱲ ᱥᱚᱢᱟᱡᱽ ᱫᱮᱞᱟ ᱵᱚᱱ ᱵᱟᱧᱪᱟᱣ ᱨᱩᱣᱟᱹᱲ ᱢᱟ᱾ ᱚᱱᱟ ᱠᱷᱟᱹᱛᱤᱨ ᱵᱚᱸᱜᱟ ᱵᱩᱨᱩᱣᱟᱜ ᱜᱚᱴᱟ ᱴᱷᱤᱠᱟᱹ ᱢᱟᱦᱟ ᱢᱟᱹᱦᱤᱛ ᱫᱤᱱ ᱨᱮ ᱩᱱᱠᱩᱣᱟᱜ ᱠᱟᱹᱢᱤ ᱦᱚᱨᱟ ᱨᱮ ᱫᱮᱞᱟ ᱟᱵᱚ ᱵᱚᱱ ᱦᱮᱡ ᱥᱮᱱᱚᱜ ᱢᱟ᱾ ᱟᱨ ᱚᱱᱟ ᱟᱠᱚᱣᱟᱜ ᱡᱟᱦᱟᱸ ᱮᱢ ᱪᱟᱞ ᱵᱚᱸᱜᱟ ᱵᱩᱨᱩ ᱠᱟᱛᱷᱟ ᱠᱚᱵᱚᱱ ᱪᱮᱫᱚᱜ ᱢᱟ, ᱵᱟᱲᱟᱭ ᱢᱟᱵᱚᱱ᱾ ᱢᱟ ᱮᱱᱠᱷᱟᱱ ᱟᱨᱚ ᱫᱚᱦᱲᱟ ᱛᱤᱧ ᱞᱟᱹᱭᱮᱫᱼᱟ, 9 ᱟᱜᱚᱥᱴ 2025 ᱧᱩᱦᱩᱢ ᱢᱟᱦᱟ ᱦᱤᱞᱳᱜ ᱡᱟᱦᱟᱸ ᱥᱟᱱ ᱠᱩᱱᱟᱹᱢᱤ ᱠᱟᱱᱟ, ᱫᱟᱜᱽ ᱨᱮᱦᱚᱸᱭ ᱡᱟᱹᱯᱩᱫ ᱨᱮᱦᱚᱸᱭ ᱩᱱ ᱦᱤᱞᱳᱜ ᱫᱚ ᱵᱚᱸᱜᱟ ᱵᱩᱨᱩ ᱦᱩᱭᱩᱜ ᱜᱮᱭᱟ᱾ ᱠᱟᱨᱚᱱ ᱵᱚᱸᱜᱟ ᱵᱩᱨᱩᱣᱟᱜ ᱜᱚᱴᱟ ᱴᱷᱤᱠᱟᱹ ᱫᱤᱱ, ᱚᱸᱰᱮ ᱜᱮ ᱵᱚᱸᱜᱟ ᱵᱩᱨᱩ ᱠᱚ ᱵᱤᱰᱟᱹᱣ ᱵᱚᱱᱟ᱾ ᱚᱠᱚᱭ ᱢᱟᱹᱱᱢᱤ ᱥᱟᱹᱨᱤᱜᱮ ᱵᱚᱸᱜᱟ ᱵᱩᱨᱩ ᱵᱚᱱ ᱠᱩᱥᱤᱭᱟᱠᱚᱣᱟ, ᱫᱟᱜ ᱨᱮᱦᱚᱸ ᱡᱟᱹᱯᱩᱫ ᱨᱮᱦᱚᱸ ᱵᱟᱠᱚ ᱵᱟᱛᱟᱣ ᱟᱠᱟᱫᱼᱟ, ᱦᱮᱡ ᱟᱠᱟᱱᱟ ᱠᱚ, ᱵᱟᱲᱟᱭ ᱤᱫᱤ ᱟᱠᱟᱫᱼᱟ᱾ ᱟᱨ ᱚᱱᱠᱟᱱ ᱢᱟᱹᱱᱢᱤ ᱜᱮ ᱡᱟᱦᱟᱸ ᱵᱚᱸᱜᱟ ᱠᱟᱛᱷᱟ ᱜᱮ ᱵᱟᱲᱟᱭ ᱫᱟᱲᱮᱭᱟᱜᱼᱟ᱾ ᱡᱟᱦᱟᱸ ᱢᱤᱫ ᱥᱚᱢᱚᱭ ᱞᱩᱜᱩᱵᱩᱨᱩ ᱜᱷᱟᱱᱴᱟ ᱵᱟᱲᱮ ᱨᱮ ᱵᱚᱸᱜᱟ ᱵᱩᱨᱩ ᱠᱚ ᱟᱬᱜᱚ ᱞᱮᱱᱟ, ᱛᱚᱠᱷᱚᱱ ᱢᱟᱹᱱᱢᱤ ᱠᱚ ᱚᱠᱚᱭ ᱠᱚ ᱪᱟᱞᱟᱣ ᱞᱮᱱᱟ, ᱩᱱᱠᱩ ᱠᱚ ᱵᱟᱲᱟᱭ ᱞᱮᱫᱼᱟ᱾ ᱢᱮᱱᱠᱷᱟᱱ ᱛᱟᱭᱚᱢ ᱠᱟᱛᱷᱟ ᱫᱚ ᱟᱸᱡᱚᱢ ᱠᱟᱛᱷᱟ, ᱡᱟᱦᱟᱸᱭ ᱡᱟᱱ ᱠᱚ, ᱜᱩᱨᱩ ᱠᱚ, ᱚᱡᱷᱟ ᱠᱚ, ᱚᱱᱟ ᱠᱚ ᱯᱟᱪᱟᱨ ᱯᱟᱥᱱᱟᱣ ᱟᱠᱟᱫᱼᱟ᱾ ᱛᱮᱦᱮᱧ ᱚᱱᱠᱟ ᱜᱮ ᱡᱟᱦᱟᱸᱭ ᱱᱚᱰᱮ ᱯᱮ ᱦᱤᱡᱩᱜ ᱠᱟᱱᱟ, ᱵᱚᱸᱜᱟ ᱠᱟᱛᱷᱟ ᱯᱮ ᱵᱟᱲᱟᱭᱮᱫᱼᱟ, ᱟᱯᱮ ᱴᱷᱮᱱ ᱠᱷᱚᱱᱟᱜ ᱦᱟᱯᱮᱱ ᱫᱤᱱ ᱨᱮ ᱮᱴᱟᱜ ᱮᱴᱟᱜ ᱡᱟᱦᱟᱸ ᱵᱚᱭᱚᱥ ᱠᱚ ᱦᱚᱲ ᱠᱚ, ᱦᱟᱯᱲᱟᱢ ᱠᱚ, ᱟᱯᱮ ᱨᱮᱱ ᱜᱤᱫᱟᱹᱨ ᱯᱤᱫᱟᱹᱨ ᱠᱚ ᱟᱯᱮ ᱴᱷᱮᱱ ᱠᱷᱚᱱᱟᱜ ᱠᱚ ᱪᱮᱫᱚᱜᱼᱟ᱾ ᱚᱱᱟ ᱠᱷᱟᱹᱛᱤᱨ ᱡᱟᱦᱟᱸ ᱵᱚᱸᱜᱟ ᱠᱟᱛᱷᱟ ᱚᱱᱮ ᱮᱱᱟᱝ ᱨᱮ ᱯᱩᱭᱞᱩ ᱨᱤᱧ ᱞᱟᱹᱭ ᱠᱮᱜᱼᱟ, ᱦᱮᱢᱟᱞ ᱩᱢᱩᱞ ᱵᱟᱲᱮ ᱵᱩᱴᱟᱹ ᱫᱚ ᱟᱢ ᱵᱟᱲᱮ ᱵᱩᱴᱟᱹ ᱜᱮ ᱪᱟᱞᱟᱣ ᱦᱩᱭᱩᱜ ᱛᱟᱢᱟ᱾ ᱚᱱᱟ ᱵᱟᱲᱮ ᱵᱩᱴᱟᱹ ᱫᱚ ᱟᱢᱟᱜ ᱡᱟᱸᱜᱟ ᱯᱷᱮᱰ ᱫᱚ ᱵᱟᱭ ᱦᱤᱡᱩᱜᱼᱟ᱾ ᱡᱟᱦᱟᱸ ᱵᱚᱸᱜᱟ ᱠᱟᱛᱷᱟ ᱟᱵᱚ ᱪᱮᱫᱚᱜ ᱥᱟᱱᱟᱭᱮᱫ ᱵᱚᱱᱟ, ᱫᱤᱥᱚᱢ ᱡᱟᱦᱮᱨ ᱜᱟᱲ ᱦᱤᱡᱩᱜ ᱦᱩᱭᱩᱜ ᱛᱟᱢᱟ᱾ ᱠᱷᱩᱫ ᱩᱱ ᱦᱤᱞᱳᱜ ᱵᱚᱸᱜᱟ ᱵᱩᱨᱩ ᱠᱚ ᱟᱬᱜᱚᱱᱟ᱾ ᱚᱱᱮᱧ ᱞᱟᱹᱭ ᱠᱮᱜᱼᱟ, ᱵᱚᱸᱜᱟ ᱵᱩᱨᱩ ᱥᱟᱞᱟᱜ ᱡᱟᱦᱟᱸ ᱫᱷᱚᱨᱚᱢ ᱵᱤᱪᱟᱹᱨ ᱫᱚᱨᱵᱟᱨ ᱚᱱᱟ ᱦᱩᱭᱩᱜᱼᱟ᱾ ᱵᱟᱯᱞᱟ ᱨᱮᱱᱟᱜ ᱡᱟᱦᱟᱸ ᱠᱟᱹᱢᱤ ᱦᱚᱨᱟ, ᱥᱚᱴᱷᱤᱠ ᱡᱟᱦᱟᱸ ᱠᱟᱹᱢᱤ ᱠᱟᱱᱟ, ᱥᱮᱫᱟᱭ ᱯᱤᱞᱪᱩ ᱵᱟᱵᱟ ᱯᱤᱞᱪᱩ ᱚᱠᱟ ᱞᱮᱠᱟ ᱠᱚ ᱵᱟᱯᱞᱟ ᱞᱮᱫ ᱠᱤᱱᱟ, ᱦᱩᱨᱤ ᱠᱚᱠᱚ ᱧᱩᱢ ᱞᱮᱫ ᱠᱚᱣᱟ ᱥᱮ ᱢᱟᱨᱟᱝ ᱵᱩᱨᱩ ᱦᱤᱨᱞᱟᱹ ᱠᱚ ᱞᱟᱹᱭ ᱞᱮᱫᱼᱟ, ᱚᱱᱟ ᱠᱚ ᱡᱷᱚᱛᱚᱣᱟᱜ ᱵᱚᱱ ᱵᱟᱲᱟᱭᱟ᱾ ᱜᱩᱨᱩ ᱠᱚᱣᱟᱜ ᱠᱟᱛᱷᱟ ᱫᱚ ᱮᱠᱫᱚᱢ ᱟᱞᱚᱵᱚᱱ ᱡᱚᱢᱟ, ᱡᱟᱦᱟᱸ ᱚᱡᱷᱟ ᱜᱩᱨᱩ ᱠᱚ ᱛᱟᱦᱮᱸ ᱵᱚᱸᱜᱟ ᱠᱟᱛᱷᱟ ᱵᱚᱱ ᱟᱸᱡᱚᱢᱟ, ᱵᱚᱸᱜᱟ ᱴᱷᱮᱱ ᱠᱷᱚᱱᱟᱜ ᱵᱚᱱ ᱵᱟᱰᱟᱭ ᱢᱟ᱾ ᱛᱮᱦᱮᱧ ᱡᱮᱢᱚᱱ ᱦᱟᱸᱜ ᱥᱟᱱ ᱠᱩᱱᱟᱹᱢᱤ ᱨᱮ ᱵᱟᱯᱞᱟ ᱨᱮᱭᱟᱜ ᱵᱚᱱ ᱵᱟᱰᱟᱭᱮᱜᱼᱟ, ᱵᱷᱟᱫᱚᱨ ᱠᱩᱱᱟᱹᱢᱤ ᱨᱮ ᱪᱷᱟᱹᱴᱭᱟᱹᱨ ᱨᱮᱭᱟᱜ ᱵᱚᱱ ᱵᱟᱰᱟᱭᱟ, ᱦᱚᱭᱚ ᱨᱩᱣᱟᱹᱲ ᱪᱷᱟᱹᱴᱭᱟᱹᱨ ᱜᱤᱫᱽᱨᱟᱹ ᱡᱟᱱᱟᱢ ᱞᱮᱱᱠᱷᱟᱱ ᱚᱱᱟ ᱥᱚᱴᱷᱤᱠ ᱡᱟᱦᱟᱸ ᱠᱟᱹᱢᱤ ᱠᱟᱱᱟ᱾ ᱟᱨ ᱡᱟᱦᱟᱸ ᱥᱟᱱ ᱵᱷᱟᱫᱚᱨ ᱥᱚᱨᱦᱟᱭ ᱠᱩᱱᱟᱹᱢᱤ ᱨᱮ ᱵᱷᱟᱸᱰᱟᱱ ᱨᱮᱭᱟᱜ ᱵᱚᱱ ᱵᱟᱰᱟᱭᱟ᱾ ᱢᱟ ᱮᱱᱠᱷᱟᱱ ᱫᱤᱥᱚᱢ ᱡᱟᱦᱮᱨ ᱜᱟᱲ ᱠᱷᱚᱱ ᱱᱮᱣᱛᱟ ᱛᱟᱦᱮᱸᱭᱮᱱᱟ ᱥᱟᱱᱟᱢ ᱫᱤᱥᱚᱢ ᱢᱟᱹᱱᱢᱤ ᱠᱚ, ᱫᱮᱞᱟ ᱡᱟᱦᱟᱸ ᱥᱟᱯᱲᱟᱣ ᱟᱠᱟᱱᱟ 9 ᱟᱜᱚᱥᱴ, ᱡᱷᱚᱛᱚ ᱜᱮ ᱫᱩᱢᱮᱞ ᱫᱩᱢᱮᱞ ᱦᱤᱡᱩᱜ ᱛᱟᱵᱚᱱ ᱯᱮ ᱟᱨ ᱵᱚᱸᱜᱟ ᱵᱩᱨᱩ ᱠᱟᱛᱷᱟ ᱪᱮᱫᱚᱜ ᱛᱟᱵᱚᱱ ᱯᱮ ᱟᱨ ᱵᱟᱲᱟᱭ ᱛᱟᱵᱚᱱ ᱯᱮ᱾ ᱫᱤᱥᱚᱢ ᱡᱟᱦᱮᱨ ᱜᱟᱲ ᱛᱮᱦᱮᱧ ᱟᱹᱰᱤ ᱠᱮᱴᱮᱡ ᱡᱟᱦᱟᱸ ᱠᱟᱹᱢᱤ ᱦᱚᱨᱟ ᱠᱚ ᱥᱟᱡᱟᱣ ᱥᱟᱯᱲᱟᱣᱮᱫ ᱛᱟᱵᱚᱱᱟ, ᱥᱟᱱᱟᱢ ᱠᱟᱹᱢᱤᱭᱟᱹ ᱠᱚ ᱟᱞᱮ ᱠᱚ ᱢᱮᱱᱟᱜ ᱞᱮᱭᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱱᱚᱣᱟ ᱵᱷᱤᱰᱤᱭᱳ ᱱᱚᱰᱮ ᱵᱚ ᱛᱷᱩᱠᱩᱢ ᱫᱚᱦᱚ ᱠᱮᱜᱼᱟ᱾ ᱧᱟᱯᱟᱢ ᱠᱟᱱᱟ ᱵᱚᱱ ᱥᱟᱱ ᱠᱩᱱᱟᱹᱢᱤ ᱦᱤᱞᱳᱜ᱾ ᱡᱚᱦᱟᱨ ᱜᱮ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱱᱮᱠᱥᱴ ᱵᱷᱤᱰᱤᱭᱳ ᱨᱮ ᱧᱟᱯᱟᱢ᱾ ᱪᱚᱞᱚ ᱛᱟᱦᱚᱞᱮ ᱥᱟᱱᱟᱢ ᱠᱚ ᱴᱷᱮᱱ ᱥᱟᱰ ᱜᱚᱰ ᱡᱚᱦᱟᱨ᱾